ᱥᱟᱱᱛᱟᱲ ᱯᱚᱨᱤᱵᱟᱨ ᱪᱮᱛᱟᱱ ᱨᱮ ᱪᱷᱟᱹᱛᱤᱠᱟᱜ ᱱᱟᱦᱟᱪᱟᱨ᱾ ᱢᱮᱱᱠᱷᱟᱱ ᱱᱩᱱᱟᱹᱝ ᱱᱟᱦᱟᱪᱟᱨ 2 ᱪᱟᱸᱫᱚ ᱠᱷᱚᱱ ᱵᱤᱥᱛᱤ ᱦᱩᱭᱱᱟ, ᱩᱱᱠᱩ ᱚᱲᱟᱜ ᱜᱮ ᱵᱟᱝ ᱠᱚ ᱦᱮᱡ ᱦᱚᱪᱚ ᱟᱠᱚ ᱠᱟᱱᱟ ᱪᱷᱟᱹᱛᱤᱠ ᱠᱚ᱾ ᱚᱲᱟᱜ ᱠᱚᱵᱽᱡᱟ ᱛᱮ ᱤᱫᱤ ᱥᱟᱶ ᱥᱟᱶᱛᱮ ᱚᱲᱟᱜ ᱨᱮ ᱥᱮᱸᱜᱮᱞ ᱠᱚ ᱫᱷᱚᱨᱟᱣᱟᱫᱟ ᱟᱨ ᱚᱲᱟᱜ ᱨᱮᱱᱟᱜ ᱡᱤᱱᱤᱥ ᱯᱚᱛᱚᱨ ᱠᱚᱦᱚᱸ ᱠᱚ ᱪᱷᱤᱱ ᱪᱷᱚᱛᱚᱨ ᱠᱮᱜᱼᱟ᱾ ᱥᱮᱛᱟᱜ ᱵᱮᱲᱟ ᱞᱤᱧ ᱩᱰᱩᱠ ᱦᱮᱡ ᱠᱟᱱᱟ᱾ ᱦᱮᱡ ᱯᱚᱨᱮ ᱜᱮ ᱧᱮᱞ ᱫᱟᱹᱧ ᱜᱚᱴᱟ ᱚᱲᱟᱜ ᱠᱚ ᱥᱮᱸᱜᱮᱞ ᱠᱚ ᱫᱷᱚᱨᱟᱣ ᱠᱟᱫᱟ ᱞᱮ, ᱪᱮᱫ ᱦᱚᱸ ᱵᱟᱹᱱᱩᱜ ᱛᱟᱞᱮ ᱚᱲᱟᱜ ᱨᱮ᱾ ᱮᱠᱷᱮᱱ ᱛᱤ ᱛᱮ ᱦᱮᱱᱟᱜ ᱞᱤᱧᱟ, ᱪᱮᱫ ᱦᱚᱸ ᱛᱚ ᱵᱟᱹᱪᱩᱜ ᱛᱟᱹᱞᱤᱧᱟ᱾ ᱚᱲᱮᱡ ᱚᱲᱮᱡ ᱞᱩᱜᱽᱲᱤ ᱦᱚᱸ ᱛᱟᱦᱮᱸ ᱠᱟᱱ ᱛᱟᱹᱞᱤᱧᱟ, ᱪᱮᱫ ᱦᱚᱸ ᱛᱚ ᱞᱩᱜᱽᱲᱤ ᱠᱚᱦᱚᱸ ᱛᱚ ᱵᱟᱝ ᱛᱟᱦᱮᱸ ᱠᱟᱱ ᱛᱟᱹᱞᱤᱧᱟ᱾ ᱦᱚᱲ ᱴᱷᱮᱱ ᱞᱤᱧ ᱠᱚᱭ ᱠᱟᱜ, ᱤᱧ ᱢᱟ ᱮᱠᱷᱮᱱ ᱥᱟᱭᱟ ᱛᱤᱧ ᱛᱟᱦᱮᱸ ᱠᱟᱱᱟ᱾ ᱩᱱᱤ ᱜᱤᱫᱽᱨᱟᱹ ᱮᱠᱷᱮᱱ ᱟᱱᱰᱟᱨ ᱯᱮᱱᱴ ᱛᱮ ᱛᱟᱦᱮᱸ ᱠᱟᱱᱟᱭ, ᱢᱟᱱᱮ ᱫᱟᱞ ᱠᱟᱛᱮ ᱡᱷᱩᱨᱩ ᱠᱚ ᱨᱮᱡ ᱪᱟᱵᱟ ᱠᱟᱜ ᱞᱤᱧᱟ, ᱪᱮᱫ ᱦᱚᱸ ᱵᱟᱝ ᱛᱟᱦᱮᱸ ᱠᱟᱱ ᱛᱟᱹᱞᱤᱧᱟ ᱦᱚᱲᱢᱚ ᱨᱮ᱾ ᱦᱚᱲ ᱴᱷᱮᱱ ᱠᱚᱭ ᱠᱟᱛᱮ ᱞᱩᱜᱽᱲᱤ ᱞᱟᱯᱚ ᱞᱤᱧ ᱡᱟᱣᱨᱟ ᱠᱮᱫᱟ, ᱡᱟᱣᱨᱟ ᱠᱟᱛᱮ ᱚᱰᱚᱠ ᱮᱱᱟᱞᱤᱧ᱾ ᱛᱟᱨᱯᱚᱨᱮ ᱟᱫᱚ ᱡᱚᱠᱷᱚᱱ ᱟᱨᱚ ᱤᱱᱟᱹ ᱦᱤᱞᱳᱜ ᱛᱤᱠᱤᱱ ᱵᱮᱲᱟ ᱡᱚᱠᱷᱚᱱ ᱠᱚ ᱞᱟᱜᱟᱭᱮᱫ ᱞᱤᱧᱟ, ᱩᱱ ᱥᱚᱢᱚᱭ ᱟᱨᱚ ᱠᱚ ᱢᱮᱛᱟᱞᱤᱧ ᱠᱟᱱᱟ, "ᱵᱟᱜᱟᱜ ᱵᱤᱱ᱾" ᱛᱚᱠᱷᱚᱱ ᱫᱚ ᱟᱫᱚ ᱯᱚᱭᱥᱟ ᱠᱚᱦᱚᱸ ᱵᱟᱹᱞᱤᱧ ᱡᱚᱜᱟᱲ ᱫᱟᱲᱮᱭᱟᱫᱟ, ᱟᱫᱚ ᱪᱤᱠᱟᱹᱭᱟᱞᱤᱧ? ᱫᱤᱭᱮ ᱦᱟᱹᱱᱤ ᱱᱟᱹᱭ ᱯᱚᱭᱥᱟ ᱠᱚᱭ ᱠᱮᱫ ᱠᱚᱣᱟᱞᱤᱧ, 100 ᱴᱟᱠᱟ ᱜᱟᱱ ᱦᱩᱭᱮᱱ ᱛᱮ ᱟᱫᱚ ᱜᱟᱹᱰᱤ ᱵᱷᱟᱲᱟ ᱠᱟᱛᱮ ᱤᱧ ᱢᱟᱢᱟ ᱜᱷᱚᱨ ᱥᱮᱫ ᱞᱤᱧ ᱪᱟᱞᱟᱣ ᱮᱱᱟ᱾ ᱢᱮᱱᱫᱚ ᱱᱚᱝᱠᱟᱱ ᱪᱤᱛᱟᱹᱨ ᱥᱟᱢᱱᱟ ᱛᱮ ᱦᱮᱡ ᱟᱠᱟᱱᱟ, 2 ᱪᱟᱸᱫᱚ ᱠᱷᱚᱱ ᱵᱤᱥᱛᱤ ᱦᱩᱭᱱᱟ ᱟᱨ ᱵᱟᱝᱢᱟ ᱛᱮᱦᱮᱧ ᱥᱟᱞᱟᱜ 67 ᱰᱮᱡᱽ ᱦᱩᱭᱱᱟ᱾ ᱢᱮᱱᱠᱷᱟᱱ ᱩᱱᱠᱩ ᱚᱲᱟᱜ ᱵᱟᱝ ᱠᱚ ᱨᱩᱣᱟᱹᱲ ᱠᱟᱱᱟ, ᱵᱟᱝ ᱠᱚ ᱨᱩᱣᱟᱹᱲ ᱫᱟᱲᱮᱭᱟᱜ ᱠᱟᱱᱟ, ᱵᱟᱝ ᱠᱚ ᱨᱩᱣᱟᱹᱲ ᱦᱚᱪᱚ ᱟᱠᱚ ᱠᱟᱱᱟ ᱟᱨ ᱯᱩᱞᱤᱥ ᱦᱚᱸ ᱯᱩᱞᱤᱥ ᱱᱩᱠᱩ ᱥᱚᱢᱚᱨᱛᱷᱚᱱ ᱵᱟᱭ ᱮᱢᱟ ᱠᱚ ᱠᱟᱱᱟ᱾ ᱱᱚᱝᱠᱟᱱ ᱪᱤᱛᱟᱹᱨ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱵᱮᱝᱜᱚᱞ ᱯᱚᱱᱚᱛ ᱨᱮᱱᱟᱜ ᱡᱷᱟᱲᱜᱨᱟᱢ ᱦᱚᱱᱚᱛ ᱨᱮ ᱢᱮᱱᱟᱜ ᱵᱟᱪᱷᱩᱨᱰᱩᱵᱟ ᱢᱮᱱᱛᱮ ᱢᱤᱫ ᱟᱹᱛᱩ, ᱡᱟᱦᱟᱸ ᱫᱚ ᱱᱩᱣᱟᱯᱟᱲᱟ ᱵᱟᱪᱷᱩᱨᱰᱩᱵᱟ ᱢᱮᱱᱛᱮ ᱠᱚ ᱢᱮᱱᱮᱜᱼᱟ᱾ ᱚᱱᱟ ᱵᱟᱪᱷᱩᱨᱰᱩᱵᱟ ᱨᱮᱜᱮ ᱢᱤᱫ ᱯᱷᱮᱢᱤᱞᱤ ᱠᱚ ᱛᱟᱦᱮᱱ ᱠᱟᱱ ᱛᱟᱦᱮᱸᱫ, ᱥᱟᱱᱛᱟᱲ ᱯᱷᱮᱢᱤᱞᱤ᱾ ᱢᱮᱱᱠᱷᱟᱱ ᱩᱱᱠᱩᱣᱟᱜ ᱚᱲᱟᱜ ᱥᱩᱨ ᱨᱮ ᱪᱟᱞᱟᱣᱮᱱ 15 ᱚᱜᱚᱥᱴ ᱦᱤᱞᱳᱜ ᱢᱤᱫᱴᱟᱝ ᱰᱮᱰ ᱵᱚᱰᱤ ᱧᱟᱢ ᱞᱮᱱᱟ᱾ ᱟᱠᱚᱣᱟᱜ ᱚᱲᱟᱜ ᱥᱩᱨ ᱨᱮ ᱢᱤᱫᱴᱟᱝ ᱰᱮᱰ ᱵᱚᱰᱤ ᱟᱨ ᱵᱟᱝᱢᱟ ᱢᱤᱫᱴᱟᱝ ᱠᱚᱝᱠᱟ ᱦᱚᱲᱮ ᱟᱠᱟ ᱜᱚᱡ ᱞᱮᱱᱟ᱾ ᱢᱮᱱᱠᱷᱟᱱ ᱱᱩᱠᱩ ᱵᱟᱲᱟᱭ ᱦᱚᱸ ᱵᱟᱝ ᱠᱚ ᱵᱟᱲᱟᱭ ᱫᱟᱲᱮᱭᱟᱫᱟ᱾ ᱟᱹᱭᱩᱵ ᱵᱮᱲᱟ ᱵᱟᱦᱨᱮ ᱥᱮᱫ ᱠᱚ ᱥᱮᱱ ᱞᱮᱱᱟ, ᱢᱮᱱᱠᱷᱟᱱ ᱧᱤᱫᱟᱹ 9ᱴᱟ 10ᱴᱟ ᱨᱮ ᱚᱱᱟ ᱰᱮᱰ ᱵᱚᱰᱤ ᱠᱚ ᱧᱮᱞ ᱧᱟᱢᱮᱜᱼᱟ᱾ ᱰᱮᱰ ᱵᱚᱰᱤ ᱧᱮᱞ ᱧᱟᱢ ᱛᱟᱭᱚᱢ ᱡᱮᱛᱮ ᱦᱚᱲ ᱠᱚ ᱦᱚᱦᱚ ᱟᱠᱚ ᱠᱟᱱᱟ, ᱢᱮᱱᱠᱷᱟᱱ ᱚᱱᱟ ᱥᱩᱨ ᱥᱩᱯᱩᱨ ᱨᱤᱱ ᱦᱚᱲ ᱠᱚᱦᱚᱸ ᱡᱮᱛᱮ ᱠᱚ ᱡᱟᱣᱨᱟᱜ ᱠᱟᱱᱟ ᱟᱨ ᱯᱩᱞᱤᱥ ᱦᱚᱸᱠᱚ ᱯᱷᱳᱱ ᱟᱠᱚ ᱠᱟᱱᱟ᱾ ᱯᱩᱞᱤᱥ ᱦᱚᱸ ᱰᱟᱭᱨᱮᱠᱥᱚᱱ ᱮ ᱮᱢᱟ ᱠᱚ ᱠᱟᱱᱟ, ᱟᱫᱚ ᱢᱟᱲᱟᱝ ᱩᱱᱠᱩᱣᱟᱜ ᱚᱲᱟᱜ ᱞᱩᱴᱯᱟᱴ ᱯᱮ, ᱪᱷᱤᱱ ᱪᱷᱚᱛᱚᱨ ᱯᱮ, ᱤᱱᱟᱹ ᱛᱟᱭᱚᱢ ᱟᱞᱮ ᱞᱮ ᱥᱮᱴᱮᱨᱚᱜᱼᱟ᱾ ᱢᱮᱱᱠᱷᱟᱱ ᱱᱩᱠᱩ ᱱᱤᱡᱮ ᱠᱚ ᱦᱚᱦᱚ ᱡᱟᱣᱨᱟ ᱠᱮᱫ ᱠᱚᱣᱟ ᱰᱮᱰ ᱵᱚᱰᱤ ᱧᱮᱞ ᱠᱟᱛᱮᱫ, ᱢᱮᱱᱠᱷᱟᱱ ᱩᱱᱠᱩ ᱫᱚᱥᱤ ᱠᱟᱱᱟ ᱠᱚ ᱪᱮ ᱵᱟᱝ ᱠᱟᱱᱟ ᱠᱚ, ᱟᱠᱚ ᱚᱲᱟᱜ ᱥᱩᱨ ᱨᱮ ᱰᱮᱰ ᱵᱚᱰᱤ ᱧᱟᱢ ᱮᱱᱟ, ᱟᱠᱚ ᱠᱚ ᱜᱚᱡ ᱟᱠᱟᱫᱮᱭᱟ ᱪᱮ ᱵᱟᱠᱚ ᱜᱚᱡ ᱟᱠᱟᱫᱮᱭᱟ, ᱱᱚᱣᱟ ᱠᱚ ᱵᱟᱝ ᱛᱚᱱᱟᱜᱷᱚᱱᱟ ᱠᱟᱛᱮᱫ, ᱱᱚᱣᱟ ᱠᱚ ᱵᱟᱝ ᱵᱟᱲᱟᱭ ᱠᱟᱛᱮᱫ ᱥᱤᱫᱷᱟᱹ ᱚᱲᱟᱜ ᱨᱮ ᱥᱮᱸᱜᱮᱞ ᱠᱚᱠᱚ ᱞᱟᱜᱟᱣᱟᱫᱟ ᱟᱨ ᱩᱱᱠᱩ ᱠᱚ ᱫᱟᱞ ᱪᱷᱤᱱ ᱪᱷᱚᱛᱚᱨ ᱠᱮᱫ ᱠᱚᱣᱟ᱾ ᱢᱮᱱᱠᱷᱟᱱ ᱚᱱᱟ ᱯᱷᱮᱢᱤᱞᱤ ᱨᱮ ᱩᱱᱠᱩ ᱯᱮ ᱦᱚᱲ ᱜᱮ ᱢᱮᱱᱟᱜ ᱟᱠᱟᱫ ᱠᱚᱣᱟ᱾ ᱟᱹᱠᱤᱱ ᱦᱟᱲᱟᱢ ᱵᱩᱲᱦᱤ ᱠᱤᱱ ᱛᱟᱦᱮᱱ ᱠᱟᱱᱟ, ᱚᱱᱟ ᱥᱟᱶᱛᱮ ᱢᱤᱫᱴᱟᱝ ᱜᱤᱫᱟᱹᱨᱮ ᱛᱟᱦᱮᱱ ᱠᱟᱱᱟ, ᱡᱟᱦᱟᱸ ᱫᱚ ᱩᱱᱤ ᱜᱤᱫᱟᱹᱨᱟᱜ ᱢᱮᱱᱴᱟᱞ ᱥᱛᱷᱤᱛᱤ ᱦᱚᱸ ᱴᱷᱤᱠ ᱵᱟᱹᱱᱩᱜ ᱟᱠᱟᱫᱼᱟ᱾ ᱢᱮᱱᱠᱷᱟᱱ ᱩᱱᱤ ᱜᱤᱫᱟᱹᱨᱟᱜ ᱢᱮᱱᱴᱟᱞ ᱥᱛᱷᱤᱛᱤ ᱴᱷᱤᱠ ᱵᱟᱹᱱᱩᱜ ᱟᱠᱟᱫ, ᱛᱚ ᱩᱱᱤ ᱜᱤᱫᱟᱹᱨ ᱨᱮᱱ ᱟᱡ ᱵᱟᱵᱟᱣᱟᱜ ᱢᱮᱱᱴᱟᱞ ᱥᱛᱷᱤᱛᱤ ᱦᱚᱸ ᱴᱷᱤᱠ ᱵᱟᱹᱱᱩᱜ ᱟᱠᱟᱫᱼᱟ᱾ ᱢᱮᱱᱠᱷᱟᱱ ᱱᱩᱠᱩ ᱪᱮᱛᱟᱱ ᱨᱮᱜᱮ ᱱᱩᱭ ᱠᱚ ᱜᱚᱡ ᱠᱮᱫᱮᱭᱟ ᱢᱮᱱᱛᱮ ᱟᱨᱳᱯ ᱠᱚ ᱞᱟᱜᱟᱣ ᱠᱮᱫᱼᱟ ᱟᱨ ᱩᱱᱠᱩ ᱠᱚ ᱫᱟᱞ ᱪᱷᱤᱱ ᱪᱷᱚᱛᱚᱨ ᱠᱮᱫ ᱠᱚᱣᱟ᱾ ᱢᱮᱱᱠᱷᱟᱱ ᱱᱟ ᱚᱸᱰᱮ ᱛᱚᱱᱟᱜᱷᱚᱱᱟ ᱦᱩᱭᱱᱟ, ᱱᱟ ᱚᱸᱰᱮ ᱛᱚᱫᱚᱱᱛ ᱦᱩᱭᱱᱟ, ᱱᱟ ᱚᱸᱰᱮ ᱪᱮᱫ ᱦᱩᱭᱱᱟ, ᱪᱮ ᱥᱤᱫᱷᱟᱹ ᱱᱩᱠᱩ ᱠᱚ ᱜᱚᱡ ᱟᱠᱟᱫᱮᱭᱟ ᱪᱮ ᱱᱩᱠᱩᱣᱟᱜ ᱥᱩᱨ ᱨᱮ ᱧᱟᱢ ᱟᱠᱟᱱᱟᱭ, ᱢᱮᱱᱠᱷᱟᱱ ᱱᱩᱠᱩ ᱜᱮ ᱟᱨᱳᱯᱤ ᱠᱟᱱᱟ ᱠᱚ, ᱱᱚᱝᱠᱟ ᱢᱮᱱ ᱠᱟᱛᱮᱫ ᱠᱚ ᱫᱟᱞ ᱠᱮᱫ ᱠᱚᱣᱟ᱾ ᱫᱟᱞ ᱥᱟᱶᱛᱮ ᱯᱩᱨᱟᱹ ᱠᱚ ᱪᱷᱤᱱ ᱪᱷᱚᱛᱚᱨ ᱠᱮᱫ ᱠᱚᱣᱟ ᱟᱨ ᱟᱠᱚᱨᱮᱱ ᱡᱟᱦᱟᱸᱭ ᱩᱱᱤ ᱢᱮᱱᱴᱟᱞ ᱡᱟᱦᱟᱸᱭ ᱥᱛᱷᱤᱛᱤ ᱴᱷᱤᱠ ᱵᱟᱹᱱᱩᱜᱼᱟ, ᱩᱱᱤ ᱯᱩᱞᱤᱥᱮ ᱥᱟᱵ ᱤᱫᱤ ᱠᱮᱫᱮᱭᱟ᱾ ᱯᱩᱞᱤᱥᱮ ᱥᱟᱵ ᱤᱫᱤ ᱠᱮᱫᱮᱭᱟ᱾ ᱚᱱᱟ ᱥᱟᱶᱛᱮ ᱩᱱᱤ ᱜᱤᱫᱽᱨᱟᱹ ᱨᱮᱱ ᱟᱡ ᱵᱟᱵᱟ ᱡᱟᱦᱟᱸᱭ, ᱩᱱᱤ ᱵᱚᱛᱚᱨ ᱥᱟᱛᱞᱟᱜ ᱚᱠᱟ ᱥᱮᱫ ᱪᱚᱭ ᱫᱟᱹᱲ ᱟᱫ ᱮᱱᱟ᱾ ᱢᱮᱱᱠᱷᱟᱱ ᱚᱲᱟᱜ ᱨᱮ ᱞᱩᱴᱯᱟᱴ ᱠᱚ ᱧᱮᱞᱮᱜᱼᱟ᱾ ᱟᱠᱚ ᱯᱚᱨᱤᱵᱟᱨ ᱦᱚᱲ ᱱᱤᱡᱚᱨᱟᱜ ᱚᱲᱟᱜ ᱨᱮ ᱡᱩᱫᱤ ᱛᱤᱱᱟᱹᱜ ᱜᱟᱱ ᱪᱷᱟᱹᱛᱤᱠ ᱠᱚ ᱜᱳᱥᱴᱤᱜᱚᱛ ᱵᱷᱟᱵᱽ ᱨᱮ ᱞᱩᱴᱯᱟᱴᱮᱜᱼᱟ ᱠᱚ ᱟᱠᱚᱣᱟᱜ ᱚᱲᱟᱜ, ᱢᱮᱱᱠᱷᱟᱱ ᱱᱚᱰᱮ ᱠᱷᱚᱱ ᱵᱩᱡᱷᱟᱹᱣ ᱯᱮ ᱟᱠᱚᱣᱟᱜ ᱢᱚᱱ ᱵᱷᱤᱛᱤᱨ ᱨᱮ ᱩᱱ ᱚᱠᱛᱚ ᱨᱮ ᱚᱠᱟ ᱞᱮᱠᱟ ᱠᱚ ᱩᱭᱦᱟᱹᱨᱮᱫ ᱛᱟᱦᱮᱸᱫ, ᱚᱠᱟ ᱞᱮᱠᱟ ᱠᱚ ᱵᱩᱡᱷᱟᱹᱣᱮᱫ ᱛᱟᱦᱮᱸᱫ᱾ ᱧᱤᱫᱟᱹ ᱚᱱᱠᱟ ᱜᱮ ᱛᱷᱟᱱᱟ ᱠᱚ ᱟᱹᱜᱩ ᱠᱮᱫᱮᱭᱟ ᱩᱱᱤ ᱠᱚᱲᱟ ᱜᱤᱫᱟᱹᱨ, ᱡᱟᱦᱟᱸᱭᱟᱜ ᱢᱮᱱᱴᱟᱞ ᱥᱛᱷᱤᱛᱤ ᱴᱷᱤᱠ ᱵᱟᱹᱱᱩᱜᱼᱟ ᱢᱮᱱᱫᱚ᱾ ᱩᱱᱤ ᱟᱹᱜᱩ ᱥᱟᱶ ᱥᱟᱶᱛᱮ ᱟᱡ ᱟᱭᱳ ᱦᱚᱸ ᱦᱮᱡ ᱮᱱᱟ, ᱩᱱᱤ ᱦᱚᱸ ᱩᱱᱤ ᱧᱮᱯᱮᱞ ᱦᱚᱸ ᱵᱟᱝ ᱠᱚ ᱧᱮᱯᱮᱞ ᱦᱚᱪᱚᱣᱟᱫᱮᱭᱟ᱾ ᱚᱱᱠᱟ ᱜᱮ 16 ᱛᱟᱹᱨᱤᱠᱷ ᱦᱚᱸᱠᱚ ᱫᱚᱦᱚ ᱠᱮᱫᱮᱭᱟ ᱟᱨ 16 ᱛᱟᱹᱨᱤᱠᱷ ᱟᱹᱭᱩᱵ ᱡᱚᱦᱚᱜ ᱠᱚ ᱟᱲᱟᱜ ᱠᱮᱫᱮᱭᱟ᱾ ᱟᱨ ᱯᱩᱞᱤᱥ ᱵᱟᱞᱟᱭ ᱢᱮᱛᱟ ᱠᱚ ᱠᱟᱱᱟ ᱫᱚ, "ᱟᱯᱮ ᱚᱲᱟᱜ ᱫᱚ ᱟᱞᱚᱯᱮ ᱨᱩᱣᱟᱹᱲᱟ, ᱱᱚᱰᱮ ᱠᱷᱚᱱ ᱜᱮ ᱡᱟᱦᱟᱸ ᱥᱮᱫ ᱩᱴᱷᱟᱹᱣ ᱡᱚᱝᱟᱜ ᱯᱮ, ᱱᱚᱣᱟ ᱥᱩᱨ ᱨᱮᱜᱮ ᱟᱞᱚᱯᱮ ᱧᱮᱞᱚᱜᱼᱟ", ᱱᱚᱝᱠᱟᱱ ᱠᱟᱛᱷᱟᱭ ᱢᱮᱛᱟᱫ ᱠᱚᱣᱟ᱾ ᱢᱮᱱᱫᱚ 16 ᱛᱟᱹᱨᱤᱠᱷ ᱦᱚᱸ ᱩᱱᱠᱩ ᱚᱲᱟᱜ ᱵᱟᱝ ᱠᱚ ᱦᱮᱡ ᱫᱟᱲᱮᱭᱟᱫᱟ᱾ ᱚᱱᱛᱮ ᱨᱮ ᱠᱚᱭ ᱵᱟᱲᱟ ᱠᱟᱛᱮᱫ, ᱡᱚᱢ ᱵᱟᱲᱟ ᱠᱟᱛᱮᱫ ᱠᱚ ᱛᱟᱦᱮᱸᱭᱮᱱᱟ᱾ ᱟᱨ ᱫᱚᱥᱟᱨ ᱦᱤᱞᱳᱜ ᱡᱟᱦᱟᱸ ᱫᱚ 17 ᱛᱟᱹᱨᱤᱠᱷ ᱠᱚᱛᱮ ᱱᱩᱠᱩ ᱚᱲᱟᱜ ᱠᱚ ᱨᱩᱣᱟᱹᱲ ᱮᱱᱟ᱾ ᱟᱠᱚᱣᱟᱜ ᱚᱲᱟᱜ ᱨᱮ ᱪᱟᱹᱵᱷᱤ ᱢᱟᱨᱟᱣ ᱟᱠᱟᱱᱟ ᱟᱨ ᱚᱲᱟᱜ ᱛᱟᱠᱚ ᱡᱩᱞ ᱛᱚᱨᱚᱡ ᱪᱟᱵᱟ ᱟᱠᱟᱱᱟ ᱥᱮᱸᱜᱮᱞ ᱛᱮ᱾ ᱱᱚᱣᱟ ᱪᱤᱛᱟᱹᱨ ᱧᱮᱞ ᱠᱟᱛᱮᱫ ᱩᱱᱠᱩ ᱟᱨᱦᱚᱸ ᱠᱚ ᱞᱟᱜᱟ ᱦᱚᱪᱚᱭᱮᱱᱟ ᱚᱸᱰᱮ ᱠᱷᱚᱱ᱾ ᱟᱨᱦᱚᱸ ᱟᱹᱛᱩ ᱦᱚᱲ ᱴᱷᱮᱱ ᱠᱷᱚᱱ ᱠᱚ ᱞᱟᱜᱟ ᱦᱚᱪᱚᱭᱮᱱᱟ᱾ ᱱᱟ ᱚᱸᱰᱮ ᱛᱚᱫᱚᱱᱛ ᱦᱚᱸ ᱵᱟᱭ ᱦᱩᱭ ᱟᱠᱟᱱᱟ, ᱪᱮᱫ ᱦᱚᱸ ᱵᱟᱭ ᱦᱩᱭ ᱟᱠᱟᱱᱟ᱾ ᱢᱮᱱᱠᱷᱟᱱ ᱪᱷᱟᱹᱛᱤᱠ ᱠᱚ ᱩᱱᱠᱩ ᱯᱷᱮᱢᱮᱞᱤ ᱚᱸᱰᱮ ᱠᱷᱚᱱ ᱞᱟᱜᱟ ᱠᱚ ᱞᱟᱹᱜᱤᱫ ᱱᱩᱠᱩ ᱪᱮᱛᱟᱱ ᱨᱮ ᱱᱚᱣᱟ ᱟᱨᱳᱯ ᱞᱟᱜᱟᱣ ᱠᱟᱛᱮᱫ ᱱᱚᱝᱠᱟ ᱱᱚᱣᱟ ᱠᱚ ᱥᱚᱲᱚᱡᱚᱱᱛᱨᱚ ᱟᱠᱟᱫᱼᱟ ᱪᱮ ᱱᱩᱠᱩ ᱠᱚ ᱫᱟᱞ ᱛᱚᱞ ᱟᱠᱟᱫ ᱠᱚᱣᱟ᱾ ᱡᱩᱫᱤ ᱩᱱᱠᱩ ᱠᱚ ᱫᱚᱥᱤ ᱠᱟᱱᱟ, ᱟᱠᱚᱣᱟᱜ ᱠᱚ ᱢᱮᱱᱮᱜᱼᱟ ᱱᱤᱡᱮ, ᱡᱩᱫᱤ ᱟᱞᱮ ᱞᱮ ᱫᱚᱥᱤ ᱠᱟᱱᱟ, ᱮᱱᱠᱷᱟᱱ ᱠᱟᱹᱱᱩᱱᱤ ᱥᱟᱡᱟ ᱟᱞᱮ ᱮᱢᱟ ᱞᱮᱭᱟᱭ, ᱱᱚᱣᱟ ᱛᱚᱫᱚᱱᱛ ᱦᱩᱭᱩᱜᱼᱟ, ᱠᱳᱨᱴ ᱨᱮ ᱟᱞᱮ ᱵᱤᱪᱟᱹᱨ ᱟᱞᱮᱭᱟᱭ, ᱫᱚᱱᱰᱚᱭ ᱮᱢᱟ ᱞᱮᱭᱟ᱾ ᱢᱮᱱᱠᱷᱟᱱ ᱵᱤᱪᱟᱹᱨ ᱦᱩᱭᱩᱜ ᱢᱟᱲᱟᱝ ᱨᱮ ᱪᱮ ᱯᱩᱞᱤᱥ ᱠᱮᱥ ᱦᱩᱭᱩᱜ ᱢᱟᱲᱟᱝ ᱨᱮ ᱱᱩᱠᱩ ᱚᱲᱟᱜ ᱨᱮ ᱥᱤᱫᱷᱟᱹ ᱞᱩᱴᱯᱟᱴ ᱟᱨ ᱫᱟᱞ ᱪᱷᱤᱱ ᱪᱷᱚᱛᱚᱨ᱾ ᱢᱮᱱᱠᱷᱟᱱ ᱯᱩᱞᱤᱥ ᱥᱤᱫᱷᱟᱹ ᱫᱷᱚᱢᱚᱠ ᱮ ᱮᱢᱟᱫ ᱠᱚᱣᱟ ᱫᱚ, "ᱟᱯᱮ ᱱᱚᱰᱮ ᱠᱷᱚᱱ ᱩᱴᱷᱟᱹᱜ ᱯᱮ᱾" ᱚᱲᱟᱜ ᱡᱮᱦᱮᱛᱩ ᱟᱠᱚᱣᱟᱜ ᱠᱚᱵᱽᱡᱟ ᱛᱮ ᱥᱮᱱ ᱟᱠᱟᱱᱟ, ᱪᱮ ᱩᱱᱠᱩ ᱪᱷᱟᱹᱛᱤᱠ ᱠᱚ ᱛᱟᱞᱟ ᱠᱚ ᱢᱟᱨᱟᱣ ᱟᱠᱟᱫᱼᱟ, ᱯᱩᱞᱤᱥ ᱚᱸᱰᱮ ᱫᱷᱚᱢᱚᱠ ᱮᱢᱟᱫ ᱠᱚᱣᱟ, "ᱟᱯᱮ ᱱᱚᱰᱮ ᱠᱷᱚᱱ ᱩᱴᱷᱟᱹᱜ ᱯᱮ᱾" ᱩᱱᱠᱩ ᱵᱮᱪᱨᱟ ᱦᱟᱸᱰᱮ ᱱᱟᱰᱮ ᱠᱚᱭ ᱵᱟᱲᱟ ᱠᱟᱛᱮᱫ, ᱯᱩᱭᱥᱟᱹ ᱯᱚᱛᱚᱨ ᱧᱟᱢ ᱵᱟᱲᱟ ᱠᱟᱛᱮᱫ, ᱜᱟᱹᱰᱤ ᱵᱷᱟᱲᱟ ᱞᱟᱹᱜᱤᱫ ᱦᱚᱸᱠᱚ ᱢᱩᱥᱠᱤᱞ ᱩᱛᱟᱹᱨ ᱮᱱᱟ᱾ ᱟᱡ ᱢᱟᱢᱚ ᱚᱲᱟᱜ ᱥᱮᱫ ᱥᱮᱱ ᱠᱟᱛᱮᱫ 2 ᱪᱟᱸᱫᱚ ᱜᱟᱱ ᱠᱚ ᱛᱟᱦᱮᱸᱭᱮᱱᱟ᱾ ᱢᱮᱱᱠᱷᱟᱱ ᱛᱷᱟᱱᱟ ᱫᱤᱱ ᱜᱮᱠᱚ ᱦᱮᱡ ᱮᱱᱟ, ᱢᱮᱱᱠᱷᱟᱱ ᱛᱷᱟᱱᱟ ᱵᱟᱞᱟ ᱱᱩᱠᱩᱣᱟᱜ ᱠᱟᱛᱷᱟ ᱟᱸᱡᱚᱢ ᱜᱮ ᱵᱟᱭ ᱟᱸᱡᱚᱢ ᱞᱮᱜᱼᱟ, ᱟᱸᱡᱚᱢ ᱜᱮ ᱵᱟᱭ ᱟᱸᱡᱚᱢ ᱞᱮᱜᱼᱟ᱾ ᱱᱩᱠᱩ ᱱᱤᱛᱚᱝ ᱵᱷᱳᱨ ᱡᱟᱦᱟᱸ ᱫᱚ 67 ᱰᱮᱡᱽ ᱦᱩᱭ ᱟᱠᱟᱱᱟ, ᱢᱮᱱᱠᱷᱟᱱ ᱱᱤᱛᱚᱝ ᱵᱷᱳᱨ ᱱᱩᱠᱩ ᱚᱲᱟᱜ ᱵᱟᱝ ᱠᱚ ᱨᱩᱣᱟᱹᱲ ᱫᱟᱲᱮᱭᱟᱜ ᱠᱟᱱᱟ᱾ ᱪᱮ ᱯᱩᱞᱤᱥ ᱦᱚᱸ ᱯᱩᱞᱤᱥ ᱟᱨᱦᱚᱸᱭ ᱵᱚᱛᱚᱨ ᱦᱚᱪᱚᱭᱮᱫ ᱠᱚᱣᱟ ᱫᱚ, ᱱᱚᱰᱮ ᱟᱞᱚᱯᱮ ᱨᱩᱣᱟᱹᱲᱟ, ᱵᱟᱝᱠᱷᱟᱱ ᱢᱟᱨᱟᱝ ᱠᱮᱥ ᱤᱧ ᱮᱢᱟ ᱯᱮᱭᱟ᱾ ᱫᱮᱞᱟ ᱵᱚᱱ ᱚᱱᱟ ᱚᱲᱟᱜ ᱨᱤᱱ ᱟᱭᱳ ᱦᱚᱲ ᱪᱮᱫ ᱞᱟᱹᱭᱮᱜᱼᱟ, ᱚᱱᱟ ᱢᱟᱲᱟᱝ ᱵᱚ ᱟᱸᱡᱚᱢ ᱞᱮᱜᱮ᱾ ᱴᱷᱤᱠ ᱦᱮᱱᱟᱜᱼᱟ, ᱛᱚᱵᱮ 11 ᱛᱟᱦᱞᱮᱧ ᱵᱟᱭ ᱫᱟ᱾ ᱫᱩᱣᱟᱹᱨ ᱥᱤᱧ, ᱚᱱᱟ ᱰᱟᱝᱨᱤ ᱫᱩᱣᱟᱹᱨ ᱥᱤᱧᱮ ᱥᱮᱱ ᱠᱟᱱᱟ, ᱛᱚᱠᱷᱚᱱᱮ ᱧᱮᱞ ᱫᱟ ᱡᱮ ᱫᱩᱣᱟᱹᱨ ᱯᱷᱮᱰ ᱨᱮ, ᱚᱱᱟ ᱰᱟᱝᱨᱤ ᱫᱩᱣᱟᱹᱨ ᱯᱷᱮᱰ ᱨᱮ ᱟᱞᱮᱭᱤᱡ ᱰᱟᱝᱨᱤᱭᱟᱜ ᱵᱟᱵᱮᱨ ᱛᱮᱜᱮ ᱢᱤᱫᱴᱟᱝ ᱚᱱᱟ ᱴᱮᱥᱚᱱ ᱯᱟᱲᱟ ᱨᱤᱱᱤᱡ, ᱢᱟᱱᱮ ᱵᱟᱪᱩᱰᱩᱵᱟᱹ ᱴᱮᱥᱚᱱ ᱯᱟᱲᱟ ᱨᱤᱱᱤᱡ ᱢᱤᱫᱴᱟᱝ ᱵᱷᱚᱵᱚᱠᱟᱨᱤ, ᱩᱱᱤ ᱢᱟᱱᱮ ᱩᱱᱤ ᱫᱚ ᱠᱟᱹᱡ ᱠᱷᱮᱯ ᱧᱚᱜ ᱜᱮᱭᱟ, ᱩᱱᱤ ᱦᱚᱸ ᱯᱟᱜᱽᱞᱟ ᱧᱚᱜ ᱜᱮᱭᱟᱭ᱾ ᱩᱱᱤ ᱯᱟᱜᱽᱞᱟ ᱜᱤᱫᱽᱨᱟᱹ ᱟᱞᱮᱭᱟᱜ ᱚᱱᱟ ᱵᱟᱵᱮᱨ ᱛᱮᱜᱮ ᱟᱞᱮᱭᱟᱜ ᱫᱟᱨᱮ ᱨᱮᱜᱮ ᱚᱱᱟ ᱰᱟᱝᱨᱤ ᱥᱩᱨ ᱨᱮ ᱯᱷᱟᱸᱥᱤ ᱠᱟᱱᱟᱭ᱾ ᱚᱱᱟ ᱫᱚ ᱟᱞᱮ ᱫᱚ ᱚᱠᱚᱭ ᱦᱚᱸ ᱵᱟᱞᱮ ᱧᱮᱞ ᱠᱟᱫᱮᱭᱟ, ᱤᱧ ᱦᱚᱸ ᱵᱟᱹᱧ ᱧᱮᱞ ᱠᱟᱫᱮᱭᱟ, ᱮᱵᱚᱝ ᱩᱱᱤ ᱟᱨ ᱤᱧ ᱡᱟᱶᱟᱭ ᱩᱱᱤ ᱦᱚᱸ ᱵᱟᱭ ᱧᱮᱞ ᱠᱟᱫᱮᱭᱟ᱾ ᱟᱫᱚ ᱩᱱᱤ ᱡᱚᱠᱷᱚᱱ ᱟᱫᱚ ᱩᱱᱤ ᱫᱩᱣᱟᱹᱨ ᱥᱤᱧ ᱥᱮᱱ ᱠᱟᱱᱟᱭ, ᱟᱨ ᱚᱱᱟ ᱟᱞᱮᱭᱟᱜ ᱚᱱᱟ ᱰᱟᱝᱨᱤ ᱜᱚᱲᱟ ᱨᱮᱱᱟᱜ ᱫᱩᱣᱟᱹᱨ ᱟᱨ ᱚᱱᱟ ᱫᱟᱨᱮ ᱮᱠᱫᱚᱢ ᱥᱩᱨ ᱥᱩᱨ ᱜᱮᱭᱟ᱾ ᱟᱨ ᱡᱚᱠᱷᱚᱱ ᱚᱱᱟ ᱫᱟᱨᱮ ᱨᱮ ᱩᱱᱤ ᱡᱮᱢᱱᱤ ᱫᱩᱣᱟᱹᱨ ᱥᱮᱱ ᱢᱟᱱᱮ ᱥᱤᱧᱮ ᱥᱮᱱ ᱠᱟᱱᱟ, ᱛᱚᱠᱷᱚᱱ ᱠᱷᱟᱱ ᱜᱮ ᱧᱮᱞᱮ ᱠᱟᱱᱟᱭ ᱡᱮ ᱩᱱᱤ ᱜᱤᱫᱽᱨᱟᱹ ᱫᱚ ᱚᱱᱟ ᱫᱟᱨᱮ ᱨᱮ ᱡᱷᱤᱞᱟᱹᱝ ᱟᱠᱟᱱᱟᱭ᱾ ᱡᱷᱤᱞᱟᱹᱝ ᱠᱟᱱ ᱠᱷᱟᱱᱮ ᱩᱱᱤ ᱥᱚᱸᱜᱮ ᱥᱚᱸᱜᱮ ᱟᱨᱦᱚᱸ ᱛᱟᱹᱠᱤᱡ ᱨᱩᱣᱟᱹᱲ ᱠᱟᱱᱟᱭ᱾ ᱨᱩᱣᱟᱹᱲ ᱠᱟᱛᱮ ᱟᱫᱚ ᱢᱮᱛᱟᱞᱤᱧ ᱠᱟᱱᱟ, ᱞᱟᱹᱭᱫᱟᱭ, "ᱡᱚᱢ ᱦᱚᱫ ᱵᱤᱱ ᱢᱟ, ᱢᱤᱫᱴᱤᱡ ᱠᱟᱛᱷᱟᱧ ᱢᱮᱛᱟ ᱵᱤᱱᱟ᱾" ᱟᱫᱚ ᱞᱟᱹᱭᱫᱟᱹᱧ, "ᱵᱟᱝ, ᱞᱟᱹᱭ ᱢᱮ ᱟᱢ ᱫᱚ ᱯᱳᱭᱞᱳ᱾" ᱟᱫᱚ ᱡᱚᱠᱷᱚᱱ ᱠᱟᱹᱡ ᱢᱟᱱᱮ ᱵᱷᱚᱭᱚᱝᱠᱚᱨ ᱵᱷᱚᱭᱚᱝᱠᱚᱨ ᱜᱮ ᱞᱟᱹᱭᱫᱟᱭ, ᱛᱚᱠᱷᱚᱱ ᱟᱹᱞᱤᱧ ᱞᱟᱹᱭᱫᱟ, "ᱪᱮᱫ ᱪᱤᱠᱟᱹᱭᱮᱱᱟ, ᱵᱟᱭ ᱞᱟᱹᱭᱫᱟ ᱪᱮᱫᱟᱜ?" ᱟᱫᱚ ᱞᱟᱹᱭᱫᱟ, "ᱤᱧᱤᱧ ᱞᱟᱹᱭ ᱞᱮᱠᱷᱟᱱ ᱵᱟᱵᱤᱱ ᱡᱚᱢ ᱫᱟᱲᱮᱭᱟᱜᱼᱟ᱾" ᱟᱫᱚ ᱞᱟᱹᱭᱫᱟᱹᱧ, "ᱵᱟᱝ, ᱞᱟᱹᱭ ᱢᱮ, ᱡᱚᱢᱟᱞᱤᱧ ᱦᱟᱸᱜ᱾" ᱟᱪᱪᱷᱟ, ᱱᱚᱣᱟ ᱫᱚ ᱚᱠᱚᱭ ᱧᱮᱞ ᱠᱮᱫᱮᱭᱟᱭ? ᱚᱠᱚᱭ ᱱᱚᱣᱟ ᱠᱟᱛᱷᱟᱴᱟᱜ ᱮ ᱞᱟᱹᱭᱫᱟᱭ ᱦᱟᱸᱜ? ᱱᱚᱣᱟ ᱫᱚ ᱢᱟᱱᱮ ᱱᱩᱭ ᱵᱟᱹᱵᱩ ᱟᱡ ᱵᱟ ᱟᱨᱠᱤ, ᱢᱟᱱᱮ ᱤᱧ ᱡᱟᱶᱟᱭ ᱟᱨᱠᱤ᱾ ᱟᱪᱪᱷᱟ, ᱟᱪᱪᱷᱟ᱾ ᱦᱮᱸ, ᱦᱮᱸ, ᱦᱮᱸ᱾ ᱟᱫᱚ ᱧᱮᱞ ᱠᱮᱫᱮ ᱠᱷᱟᱱᱮ, ᱛᱟᱨᱯᱚᱨᱮ ᱟᱫᱚ ᱩᱱᱤ ᱡᱚᱠᱷᱚᱱ ᱚᱱᱟ ᱠᱟᱛᱷᱟ ᱞᱟᱹᱭ ᱟᱹᱞᱤᱧ ᱠᱟᱱᱟᱭ, ᱟᱫᱚ ᱛᱚᱠᱷᱚᱱ ᱟᱫᱚ ᱡᱚᱠᱷᱚᱱ ᱵᱟᱭ ᱞᱟᱹᱭ ᱨᱮᱵᱮᱱᱚᱜ ᱠᱟᱱᱟ, ᱛᱚᱠᱷᱚᱱ ᱟᱫᱚᱧ ᱢᱮᱛᱟᱭ ᱠᱟᱱᱟ, "ᱱᱚᱣᱟ ᱛᱷᱟᱹᱨᱤ ᱫᱟᱠᱟᱢ ᱧᱮᱞ ᱠᱟᱫᱟ? ᱱᱚᱣᱟ ᱛᱮᱞᱟᱝ ᱪᱟᱯᱟᱫ ᱢᱮᱭᱟ, ᱞᱟᱹᱭ ᱢᱮ᱾" ᱟᱫᱚ ᱛᱚᱠᱷᱚᱱᱮ ᱞᱟᱹᱭ ᱫᱟ, "ᱪᱚ ᱛᱚᱵᱮᱧ ᱞᱟᱹᱭᱟᱢ ᱠᱟᱱᱟ᱾" ᱟᱫᱚ ᱞᱟᱹᱭᱫᱟᱹᱧ, "ᱪᱚ ᱞᱟᱹᱭ ᱢᱮ᱾" ᱟᱫᱚ ᱚᱱᱟ ᱵᱟᱨᱮᱱᱫᱟ ᱠᱷᱚᱱ ᱠᱟᱹᱡ ᱮ ᱩᱰᱩᱝ ᱠᱤᱫᱤᱧ ᱛᱮ, ᱟᱫᱚ ᱞᱟᱹᱭᱫᱟ, "ᱦᱟᱸᱜ ᱚᱸᱰᱮ ᱦᱤᱡᱩᱜ ᱢᱮ᱾" ᱩᱱᱤ ᱠᱚᱲᱟ ᱜᱤᱫᱽᱨᱟᱹ ᱧᱩᱛᱩᱢ ᱛᱟᱦᱮᱸ ᱠᱟᱱᱟ ᱪᱩᱢᱢᱟ, ᱪᱩᱢᱢᱟ ᱜᱷᱟᱴᱟ, ᱜᱷᱟᱴᱟ ᱛᱚ? ᱦᱚᱸ, ᱥᱚᱢᱤᱨ ᱜᱷᱟᱴᱟ, ᱪᱩᱢᱢᱟ ᱜᱷᱟᱴᱟ, ᱳᱭ ᱮᱠᱤ, ᱵᱟᱱᱟᱨ ᱜᱮ ᱟᱡ ᱜᱮ ᱧᱩᱛᱩᱢ᱾ ᱟᱫᱚ ᱩᱱᱤ ᱪᱩᱢᱢᱟ ᱜᱷᱟᱴᱟ ᱚᱱᱟ ᱫᱟᱨᱮ ᱨᱮ ᱯᱷᱟᱸᱥᱤ ᱠᱟᱱᱟᱭ᱾ ᱫᱤᱭᱮ ᱟᱹᱞᱤᱧ ᱢᱟ ᱛᱚᱠᱷᱚᱱ, ᱟᱞᱮ ᱢᱟ ᱦᱚᱱᱛᱚ ᱫᱚᱱᱛᱚ ᱠᱟᱱᱟ, ᱟᱹᱞᱤᱧ ᱩᱱᱤ ᱜᱤᱫᱽᱨᱟᱹ ᱛᱚᱠᱷᱚᱱ ᱫᱚᱢᱮ ᱵᱨᱮᱱ ᱰᱤᱯᱷᱮᱠᱴ ᱛᱟᱦᱮᱸ ᱠᱟᱱᱟᱭ, ᱢᱟᱱᱮ ᱫᱚᱢᱮ ᱫᱚᱢᱮ ᱜᱮ ᱵᱚᱦᱚᱜ ᱠᱷᱟᱨᱟᱯ ᱛᱟᱦᱮᱸ ᱠᱟᱱ ᱛᱟᱭᱟ᱾ ᱟᱨ ᱛᱟᱦᱞᱮ ᱱᱩᱭ ᱜᱤᱫᱽᱨᱟᱹ ᱢᱟ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ᱾ ᱟᱨ ᱟᱡ ᱵᱟᱵᱟ ᱦᱚᱸ ᱠᱟᱹᱡ ᱵᱨᱮᱱ ᱰᱤᱯᱷᱮᱠᱴ ᱜᱮᱭᱟ, ᱩᱱᱤ ᱦᱚᱸᱛᱚ ᱵᱚᱦᱚᱜ ᱨᱮ ᱵᱟᱝ ᱵᱚᱞᱚ ᱟᱭ ᱠᱟᱱᱟ᱾ ᱛᱟᱦᱞᱮ ᱪᱮᱫ ᱪᱤᱠᱟᱹᱭᱟᱹᱧ? ᱛᱚᱠᱷᱚᱱ ᱟᱹᱴᱩ ᱯᱟᱹᱴᱩ, ᱢᱟᱱᱮ, ᱚᱱᱟ ᱥᱩᱨ ᱠᱚᱨᱮᱱ ᱠᱚ ᱟᱨᱠᱤ ᱦᱚᱦᱚ ᱡᱟᱣᱨᱟ ᱠᱮᱫ ᱠᱚᱣᱟ, ᱢᱟᱱᱮ, ᱚᱱᱟ ᱫᱷᱟᱨᱮᱱ ᱠᱚ, ᱚᱱᱟ ᱴᱮᱥᱚᱱ ᱯᱟᱲᱟ ᱥᱩᱨ ᱨᱮᱱ ᱠᱚ, ᱟᱫᱚᱧ ᱞᱟᱹᱭᱟᱫ ᱠᱚᱣᱟ, ᱠᱷᱚᱵᱚᱨᱤᱧ ᱞᱟᱹᱭᱟᱫ ᱠᱚᱣᱟ᱾ ᱡᱮᱢᱱᱤ ᱠᱷᱚᱵᱚᱨ ᱞᱤᱧ ᱞᱟᱹᱭᱟᱫ ᱠᱚᱣᱟ, ᱟᱹᱞᱤᱧ ᱫᱚ ᱵᱷᱟᱞᱮ ᱢᱚᱱᱮ ᱜᱮᱞᱤᱧ ᱞᱟᱹᱭ ᱠᱮᱫ ᱠᱚᱣᱟ᱾ ᱦᱮᱡ ᱮᱱᱟ ᱠᱚ, ᱦᱮᱡ ᱯᱚᱨᱮ ᱚᱸᱰᱮ ᱠᱚ ᱛᱤᱸᱜᱩᱭᱮᱱᱟ᱾ ᱛᱤᱸᱜᱩ ᱠᱟᱛᱮ ᱫᱚᱢᱮ ᱠᱚ ᱜᱳᱞ ᱵᱟᱲᱟ ᱠᱮᱫᱟ᱾ ᱜᱳᱞ ᱵᱟᱲᱟ ᱯᱚᱨᱮ ᱤᱱᱟᱹ ᱯᱚᱨᱮ ᱪᱤᱠᱟᱹᱭᱮᱱᱟ, ᱟᱹᱞᱤᱧ ᱛᱷᱟᱱᱟ, ᱚᱱᱟ ᱩᱱᱠᱩ ᱞᱟᱹᱭ ᱥᱚᱸᱜᱮ ᱛᱚᱨᱟ ᱛᱷᱟᱱᱟ ᱞᱤᱧ ᱯᱷᱳᱱ ᱦᱚᱪᱚ ᱠᱟᱫᱟ᱾ ᱛᱷᱟᱱᱟ ᱨᱮᱱ ᱯᱷᱳᱱ ᱦᱚᱪᱚ ᱠᱟᱜ ᱠᱷᱟᱱ ᱛᱷᱟᱱᱟ ᱨᱮᱱ ᱯᱩᱞᱤᱥ ᱤᱪᱪᱷᱟᱹ ᱠᱟᱛᱮ ᱜᱮ ᱩᱱᱠᱩ ᱯᱷᱳᱱ ᱠᱟᱛᱮ ᱠᱚᱱᱴᱟᱠᱴ ᱠᱟᱛᱮ ᱠᱚ ᱢᱮᱛᱟ ᱠᱚ ᱠᱟᱱᱟ, ᱞᱟᱹᱭ ᱫᱟᱠᱚ, "ᱟᱯᱮ ᱟᱜᱮ ᱯᱳᱭᱞᱳ ᱤᱭᱟᱹ ᱞᱮᱯᱮ, ᱩᱱᱠᱩᱣᱟᱜ ᱚᱲᱟᱜ ᱨᱮ ᱚᱛᱛᱟᱪᱟᱨ ᱞᱮᱯᱮ, ᱩᱱᱠᱩ ᱚᱲᱟᱜ ᱨᱮ ᱞᱩᱴᱯᱟᱴ ᱯᱮ, ᱦᱚᱸ, ᱞᱩᱴᱯᱟᱴ ᱯᱮ ᱩᱱᱠᱩ ᱚᱲᱟᱜ, ᱡᱮ ᱚᱲᱟᱜ ᱠᱚ ᱡᱟ ᱠᱷᱩᱥᱤ ᱠᱚᱨᱟᱣ ᱨᱮᱱᱟᱜ ᱠᱚᱨᱟᱣ ᱞᱮᱯᱮ, ᱛᱟᱨᱯᱚᱨᱮ ᱟᱞᱮ ᱞᱮ ᱥᱮᱴᱮᱨᱚᱜᱼᱟ᱾" ᱢᱟᱱᱮ 10ᱴᱟ ᱥᱚᱢᱚᱭ ᱞᱮ ᱯᱷᱳᱱ ᱠᱟᱜ ᱠᱚᱣᱟ, ᱦᱮᱡ ᱠᱟᱱᱟ ᱠᱚ 12ᱴᱟ ᱥᱚᱢᱚᱭ ᱩᱱᱠᱩ ᱯᱩᱞᱤᱥ᱾ ᱫᱤᱭᱮ ᱦᱮᱡ ᱠᱟᱛᱮ ᱦᱚᱸ, ᱯᱩᱞᱤᱥ ᱦᱮᱡ ᱠᱟᱛᱮ ᱦᱚᱸ ᱛᱚᱠᱷᱚᱱ ᱦᱚᱸ ᱢᱟᱱᱮ ᱠᱤᱪᱷᱩ ᱡᱤᱱᱤᱥ ᱵᱟᱧᱪᱟᱣ ᱛᱟᱦᱮᱸ ᱠᱟᱱ ᱛᱟᱹᱞᱤᱧᱟ ᱚᱲᱟᱜ ᱨᱮ, ᱵᱟᱝ ᱫᱚ ᱵᱟᱝ᱾ ᱛᱚᱠᱷᱚᱱᱤᱧ ᱞᱟᱹᱭ ᱫᱟᱹᱧ, "ᱥᱮᱨ, ᱵᱟᱧᱪᱟᱣ ᱠᱟᱛᱟᱞᱮ ᱯᱮ, ᱱᱚᱣᱟ ᱠᱚ, ᱱᱚᱣᱟ ᱡᱤᱱᱤᱥ ᱠᱚᱠᱚ ᱨᱟᱹᱯᱩᱫᱮᱫ ᱛᱟᱞᱮᱭᱟ, ᱱᱚᱣᱟ ᱡᱤᱱᱤᱥ ᱠᱚᱠᱚ ᱥᱮᱸᱜᱮᱞ ᱠᱚ ᱫᱷᱚᱨᱟᱣᱮᱫ ᱛᱟᱞᱮᱭᱟ, ᱜᱟᱹᱰᱤ ᱠᱚ ᱥᱮᱸᱜᱮᱞ ᱠᱚ ᱫᱷᱚᱨᱟᱣ ᱛᱟᱞᱮ ᱠᱟᱱᱟ᱾" ᱞᱟᱹᱭ ᱫᱟᱹᱧ, "ᱵᱟᱧᱪᱟᱣ ᱛᱟᱞᱮ ᱯᱮ ᱥᱮᱨ᱾" ᱡᱟᱸᱜᱟ ᱠᱩᱥᱩ ᱠᱩᱥᱩ ᱫᱚᱧ ᱥᱟᱵ ᱠᱮᱫ ᱛᱟᱠᱚ, ᱛᱟᱣ ᱨᱮᱦᱚᱸ ᱵᱟᱠᱚ ᱵᱟᱧᱪᱟᱣ ᱞᱮᱫ ᱛᱟᱞᱮᱭᱟ᱾ ᱡᱷᱚᱛᱚ ᱠᱚ ᱨᱟᱹᱯᱩᱫ, ᱡᱷᱚᱛᱚ ᱞᱟᱹᱭ ᱫᱟᱠᱚ, "ᱚ, ᱟᱯᱮ ᱫᱚᱯᱮ ᱫᱳᱥ ᱠᱟᱫᱟ, ᱟᱨᱚ ᱱᱤᱛᱚᱜ ᱯᱮ ᱵᱟᱧᱪᱟᱣ ᱯᱮ ᱠᱷᱚᱡᱚᱜ ᱠᱟᱱᱟ, ᱡᱮᱢᱚᱱ ᱯᱮ ᱠᱚᱨᱢᱚ ᱠᱟᱫᱟ ᱥᱮᱨᱚᱠᱚᱢ ᱯᱷᱚᱞ ᱯᱮ ᱧᱟᱢ ᱮᱫᱟ᱾" ᱠᱤᱪᱷᱩᱛᱮ ᱩᱱᱤ ᱚᱯᱷᱤᱥᱟᱨ ᱚᱱᱟ ᱜᱟᱹᱰᱤ ᱠᱷᱚᱱ ᱟᱬᱜᱚ ᱦᱚᱸ ᱵᱟᱭ ᱟᱬᱜᱚ ᱞᱮᱱᱟ, ᱟᱨ ᱫᱚᱢᱮ ᱯᱟᱹᱣᱨᱟᱹ ᱧᱩ ᱠᱟᱫᱟ, ᱦᱚᱴᱚᱜ ᱫᱷᱟᱹᱨᱤᱡ ᱯᱟᱹᱣᱨᱟᱹ ᱧᱩ ᱠᱟᱫᱟ, ᱤᱫᱤ ᱠᱚᱨᱮ ᱫᱤᱭᱮ ᱟᱫᱚ ᱚᱱᱟ ᱤᱭᱟᱹ ᱟᱫᱚ ᱵᱟᱭ ᱦᱮᱡ ᱞᱮᱱᱟ᱾ ᱫᱤᱭᱮ ᱛᱟᱨᱯᱚᱨᱮ ᱤᱧ ᱜᱤᱫᱽᱨᱟᱹ ᱡᱟᱦᱟᱸ ᱞᱮᱠᱟ ᱛᱤᱧ ᱵᱟᱧᱪᱟᱣ ᱠᱮᱫᱮ ᱫᱤᱧ, ᱵᱟᱧᱪᱟᱣ ᱯᱚᱨᱮ ᱩᱱᱤ ᱜᱤᱫᱽᱨᱟᱹᱧ ᱤᱫᱤ ᱠᱮᱫᱮ᱾ ᱟᱫᱚ ᱚᱱᱟ ᱯᱩᱞᱤᱥ ᱜᱟᱹᱰᱤ ᱨᱤᱧ ᱫᱮᱡ ᱠᱮᱫᱮ, ᱚᱱᱟ ᱩᱱᱤ ᱯᱟᱜᱽᱞᱟ ᱜᱤᱫᱽᱨᱟᱹ ᱦᱚᱨ ᱦᱚᱨ ᱛᱮ ᱤᱫᱤ ᱠᱚ ᱢᱤᱫ ᱫᱟᱞ ᱫᱟᱞ ᱛᱮᱠᱚ ᱤᱫᱤᱭᱮ ᱠᱟᱱᱟ ᱩᱱᱤ ᱜᱤᱫᱽᱨᱟᱹ ᱫᱷᱚᱢᱠᱟ ᱫᱷᱚᱢᱠᱟ ᱛᱮ᱾ ᱚᱱᱟ ᱤᱫᱤ ᱯᱚᱨᱮ ᱠᱤᱪᱷᱩ ᱠᱷᱚᱱ ᱯᱚᱨᱮ ᱠᱚ ᱪᱤᱠᱟᱹ ᱠᱮᱫᱮᱭᱟ, ᱩᱱᱤ ᱜᱤᱫᱽᱨᱟᱹ ᱞᱟᱹᱭᱟᱭ ᱠᱟᱱᱟ ᱠᱚ, ᱞᱟᱹᱭ ᱫᱟᱠᱚ, "ᱪᱚᱞᱚ, ᱟᱢ ᱫᱚ ᱱᱟᱦᱟᱜ ᱵᱚᱞᱮ ᱯᱟᱱᱤᱥᱢᱮᱱᱴ ᱢᱮᱭᱟ᱾" ᱫᱤᱭᱮ ᱚᱲᱟᱜ ᱨᱮᱠᱚ ᱤᱫᱤ ᱠᱮᱫᱮ, ᱛᱟᱨᱯᱚᱨ ᱛᱷᱟᱱᱟ ᱨᱮᱠᱚ ᱤᱫᱤ ᱠᱮᱫᱮᱭᱟ᱾ ᱟᱫᱚ ᱛᱟᱦᱞᱮ ᱤᱧ ᱦᱚᱸ ᱢᱟᱱᱮ 1ᱴᱟ ᱫᱤᱠᱮᱧ ᱥᱮᱱ ᱮᱱᱟ᱾ ᱥᱮᱱ ᱯᱚᱨᱮᱧ ᱠᱩᱞᱤᱭᱮᱫ ᱠᱚᱣᱟ, ᱞᱟᱹᱭ ᱫᱟᱹᱧ, "ᱥᱮᱨ, ᱤᱧᱤᱡ ᱜᱤᱫᱽᱨᱟᱹ ᱟᱲᱟᱜ ᱜᱤᱰᱤ ᱠᱟᱭ ᱯᱮ᱾" ᱞᱟᱹᱭ ᱫᱟᱠᱚ, "ᱵᱟᱝ, ᱵᱟᱞᱮ ᱟᱲᱟᱜᱮᱭᱟ᱾" ᱫᱟᱠᱚ, "ᱪᱟᱞᱟᱜ ᱢᱮ, ᱫᱚ ᱜᱟᱯᱟ ᱥᱮᱛᱟᱜ ᱞᱮ ᱟᱲᱟᱜᱮᱭᱟ᱾" ᱟᱫᱚ ᱛᱟᱦᱞᱮ ᱤᱧ ᱜᱟᱯᱟ ᱥᱮᱛᱟᱜ ᱞᱮ ᱦᱮᱡ ᱠᱟᱛᱮ ᱧᱮᱞ ᱮᱫᱟ, ᱚᱲᱟᱜ ᱦᱚᱸ ᱛᱚᱠᱚ ᱠᱩᱞᱩᱯ ᱠᱟᱜ ᱛᱟᱞᱮᱭᱟ, ᱚᱲᱟᱜ ᱦᱚᱸᱛᱚ ᱵᱟᱠᱚ ᱡᱷᱤᱡ ᱮᱫ ᱛᱟᱞᱮᱭᱟ᱾ ᱫᱤᱭᱮ ᱛᱟᱨᱯᱚᱨᱮ ᱡᱚᱠᱷᱚᱱ ᱤᱧ ᱢᱮᱛᱟ ᱠᱚ ᱠᱟᱱᱟ, ᱞᱟᱹᱭ ᱫᱟᱹᱧ, ᱛᱟᱦᱞᱮ ᱚᱲᱟᱜ, ᱞᱟᱹᱭ ᱫᱟᱠᱚ, "ᱡᱟᱦᱟᱸ ᱨᱮᱜᱮ ᱟᱢ ᱫᱚ ᱜᱤᱛᱤᱡ ᱢᱮ ᱛᱚ᱾" ᱟᱫᱚ ᱡᱟᱦᱟᱸ ᱨᱮ ᱦᱟᱱᱛᱮ ᱱᱟᱛᱮ ᱞᱮ ᱛᱟᱦᱮᱸᱭᱮᱱᱟ᱾ ᱛᱟᱦᱮᱸ ᱯᱚᱨᱮ ᱡᱚᱠᱷᱚᱱᱤᱧ ᱢᱮᱛᱟ ᱠᱚ ᱠᱟᱱᱟ, ᱞᱟᱹᱭ ᱫᱟᱹᱧ, "ᱫᱮ ᱛᱟᱦᱞᱮ ᱤᱭᱟᱹ ᱮᱢ ᱠᱟᱹᱛᱤᱧ ᱯᱮ, ᱵᱟᱹᱵᱩ ᱮᱢ ᱠᱟᱭ ᱛᱤᱧ ᱯᱮ᱾" ᱫᱤᱭᱮ ᱵᱟᱹᱵᱩ ᱦᱚᱸ ᱵᱟᱠᱚ ᱮᱢ ᱠᱟᱭ ᱠᱟᱱ ᱛᱤᱧᱟᱹ᱾ ᱫᱤᱱᱟᱹ ᱚᱱᱟ ᱛᱟᱦᱞᱮ ᱥᱮᱛᱟᱜ ᱵᱮᱲᱟ, ᱚᱱᱟ ᱫᱚ 8ᱴᱟ 9ᱴᱟ ᱫᱤᱠᱮ᱾ ᱫᱤᱭᱮ ᱞᱟᱹᱭ ᱫᱟᱠᱚ, "ᱵᱟᱝ, ᱱᱤᱛᱚᱜ ᱫᱚ ᱱᱚᱰᱮ ᱜᱮ ᱛᱟᱦᱮᱱ ᱵᱤᱱ᱾" ᱵᱟᱞᱮ ᱟᱲᱟᱜ ᱯᱮᱭᱟ᱾ ᱟᱪᱪᱷᱟ, ᱚᱱᱟ ᱥᱟᱶᱛᱮ ᱦᱟᱸᱜ ᱡᱟᱦᱟᱸᱭ ᱢᱟᱱᱮ ᱡᱟᱶᱟᱭ ᱛᱟᱦᱮᱸ ᱠᱟᱱᱟᱭ, ᱩᱱᱤ ᱫᱚ ᱡᱟᱦᱟᱱᱟᱜ ᱵᱟᱭ ᱞᱟᱹᱭ ᱟᱠᱚ ᱠᱟᱱᱟᱭ? ᱩᱱᱤ ᱫᱚ ᱵᱨᱮᱱ ᱰᱤᱯᱷᱮᱠᱴ ᱧᱚᱜ ᱜᱮᱭᱟᱭ ᱥᱮ, ᱟᱫᱚ ᱩᱱᱤ ᱫᱚ ᱵᱚᱛᱚᱨ ᱥᱟᱛᱞᱟᱜ ᱩᱱᱤ ᱫᱚ ᱫᱟᱹᱲᱟᱱ ᱛᱟᱦᱮᱱᱟᱭ, ᱵᱟᱭ ᱛᱟᱦᱮᱸ ᱠᱟᱱᱟ᱾ ᱮᱠᱟᱞ, ᱮᱠᱟᱞ᱾ ᱡᱚᱠᱷᱚᱱ ᱫᱚᱢᱮ ᱠᱚ ᱫᱟᱞ, ᱡᱚᱠᱷᱚᱱ ᱠᱚ ᱫᱟᱞ ᱛᱚᱞ ᱠᱮᱫ ᱞᱮᱭᱟ, ᱛᱚᱠᱷᱚᱱ ᱫᱟᱹᱲ ᱠᱮᱫᱟᱭ᱾ ᱢᱟᱱᱮ ᱚᱱᱟ ᱥᱩᱨ ᱨᱮᱜᱮ ᱟᱫᱚ ᱵᱟᱭ ᱛᱟᱦᱮᱸ ᱞᱮᱱᱟ ᱩᱱᱤ ᱫᱚ᱾ ᱟᱨ ᱩᱱᱤ ᱫᱟᱞ ᱫᱚᱢᱮ ᱵᱚᱛᱚᱨᱟᱜᱼᱟᱭ᱾ ᱫᱤ ᱠᱚᱨᱮ ᱩᱱᱤ ᱫᱟᱞ, ᱩᱱᱤ ᱢᱟ ᱵᱟᱭ ᱦᱮᱡ ᱞᱮᱱᱟ᱾ ᱫᱤᱭᱮ ᱟᱹᱞᱤᱧ ᱛᱷᱟᱱᱟ ᱨᱮᱠᱚ ᱟᱴᱠᱟᱣ ᱫᱚᱦᱚ ᱠᱮᱫ ᱞᱤᱧᱟ ᱟᱹᱭᱩᱵ ᱫᱷᱟᱹᱨᱤᱡ᱾ ᱫᱤᱭᱮ ᱟᱹᱭᱩᱵ ᱯᱚᱨᱮ ᱠᱚ ᱤᱱᱠᱟᱹ 9ᱴᱟ ᱫᱤᱠᱮ ᱠᱚ ᱟᱲᱟᱜ ᱠᱮᱫ ᱞᱤᱧᱟ᱾ ᱟᱲᱟᱜ ᱯᱚᱨᱮ ᱛᱚᱠᱷᱚᱱ ᱢᱤᱛᱟᱹᱧ ᱠᱟᱱᱟ ᱠᱚ, ᱟᱫᱚ ᱢᱮᱛᱟᱹᱧ ᱠᱟᱱᱟ, "ᱟᱞᱮ ᱚᱲᱟᱜ ᱨᱮᱱᱟᱜ ᱪᱟᱵᱤ ᱮᱢ ᱠᱟᱫᱟᱞᱮ ᱢᱮ?" ᱞᱟᱹᱭ ᱫᱟᱠᱚ, "ᱪᱟᱵᱤ ᱵᱟᱝ ᱦᱩᱭᱩᱜᱼᱟ᱾" ᱞᱟᱹᱭ ᱫᱟ, "ᱛᱟᱦᱞᱮ ᱪᱤᱠᱟᱹᱭᱟᱢ?" ᱞᱟᱹᱭ ᱫᱟ, "ᱛᱟᱦᱞᱮ ᱞᱤᱧ ᱪᱤᱠᱟᱹᱭᱟᱞᱤᱧ?" ᱛᱟᱦᱞᱮ ᱞᱟᱹᱭ ᱫᱟ, "ᱡᱟᱦᱟᱸ ᱨᱮᱜᱮ ᱛᱟᱦᱮᱱ ᱵᱤᱱ ᱫᱚ, ᱚᱱᱟ ᱫᱚ ᱟᱞᱮ ᱫᱚ ᱵᱟᱞᱮ ᱵᱟᱰᱟᱭᱟ᱾" ᱫᱤᱭᱮ ᱛᱟᱦᱞᱮ ᱪᱟᱵᱤ ᱵᱟᱠᱚ ᱮᱢᱟᱜ ᱞᱤᱧᱟ᱾ ᱛᱟᱨᱯᱚᱨᱮ ᱚᱱᱟ ᱠᱚᱨᱮ ᱵᱟᱡᱟᱨ ᱠᱚᱨᱮ ᱧᱤᱫᱟᱹ ᱫᱟᱬᱟ ᱫᱟᱬᱟ ᱛᱮ 12ᱴᱟ 1ᱴᱟ ᱞᱤᱧ ᱵᱟᱡᱟᱣ ᱠᱮᱫ ᱜᱮ᱾ ᱟᱫᱚ ᱢᱤᱫ ᱧᱤᱫᱟᱹ ᱚᱠᱟ ᱠᱚᱨᱮ ᱩᱱᱤ ᱜᱤᱫᱽᱨᱟᱹᱧ ᱫᱟᱬᱟ ᱟᱹᱪᱩᱨ ᱦᱚᱪᱚᱭᱟ? ᱫᱤᱭᱮ ᱠᱚᱨᱮ ᱢᱤᱫᱴᱟᱝ ᱫᱤᱫᱤᱧ ᱯᱷᱳᱱ ᱟᱫᱮᱭᱟ, ᱢᱮᱛᱟᱭ ᱠᱟᱹᱱᱟᱹᱧ, "ᱫᱤᱫᱤ, ᱟᱨ ᱠᱟᱹᱡ ᱜᱤᱛᱤᱡ ᱞᱟᱹᱜᱤᱫ ᱡᱟᱭᱜᱟ ᱯᱮ ᱮᱢᱟ ᱞᱤᱧᱟ?" ᱟᱫᱚ ᱫᱟ, "ᱦᱚᱸ ᱞᱮ ᱮᱢᱟ ᱯᱮᱭᱟ᱾" ᱫᱤᱭᱮ ᱟᱫᱚ ᱦᱮᱡ ᱮᱱᱟᱭ ᱩᱱᱤ ᱫᱤᱫᱤᱴᱟ᱾ ᱦᱮᱡ ᱮᱱᱛᱮ ᱟᱫᱚ ᱩᱱᱤ ᱫᱤᱫᱤ ᱴᱷᱮᱱ ᱞᱤᱧ ᱥᱮᱱ ᱮᱱᱟ᱾ ᱥᱮᱱ ᱮᱱᱛᱮ ᱟᱫᱚ ᱩᱱᱤ ᱫᱤᱫᱤ ᱢᱤᱛᱟᱹᱧ ᱠᱟᱱᱟ, ᱞᱟᱹᱭ ᱫᱟ, "ᱪᱟᱞᱟᱜ ᱢᱮ ᱫᱚ᱾" ᱞᱟᱹᱭ ᱫᱟ, "ᱚᱸᱰᱮ," ᱞᱟᱹᱭ ᱫᱟ, "ᱚᱸᱰᱮ ᱡᱟᱹᱯᱤᱫ ᱢᱮ ᱫᱚ᱾" ᱫᱤᱭᱮ ᱟᱫᱚ ᱚᱸᱰᱮ ᱩᱱᱤ ᱜᱤᱫᱽᱨᱟᱹ ᱟᱫᱚᱧ ᱢᱮᱛᱟᱭ ᱠᱟᱱᱟ, ᱫᱤᱭᱮ ᱱᱩᱭ ᱜᱤᱫᱽᱨᱟᱹ ᱛᱟᱦᱞᱮ ᱚᱱᱟ ᱟᱛᱳ ᱨᱮ ᱟᱨ ᱮᱴᱟᱜ ᱚᱲᱟᱜ ᱨᱮ ᱫᱟᱠᱟ ᱠᱚᱭ ᱠᱟᱛᱮᱧ ᱮᱢᱟᱫᱮ ᱛᱮ, ᱨᱟᱱ ᱡᱚᱢᱟᱭ ᱛᱚ ᱫᱚᱢᱮ ᱫᱟᱠᱟ ᱨᱮᱸᱜᱮᱡᱮᱭᱟ᱾ ᱟᱫᱚᱧ ᱢᱮᱛᱟᱭ ᱠᱟᱱᱟ, ᱟᱫᱚ ᱮᱴᱟᱜ ᱚᱲᱟᱜ ᱨᱮ ᱫᱟᱠᱟ ᱠᱚᱭ ᱠᱟᱛᱮᱧ ᱡᱚᱢ ᱦᱚᱪᱚ ᱠᱮᱫᱮ ᱛᱮ ᱩᱱᱠᱩ ᱫᱤᱫᱤ ᱛᱟᱠᱚ ᱥᱟᱞᱟᱜ ᱞᱮ ᱜᱤᱛᱤᱡ ᱟᱱ ᱠᱷᱟᱱ ᱥᱮᱛᱟᱜ ᱵᱮᱲᱟ ᱞᱤᱧ ᱩᱰᱩᱠ ᱦᱮᱡ ᱠᱟᱱᱟ᱾ ᱦᱮᱡ ᱯᱚᱨᱮ ᱜᱮ ᱧᱮᱞ ᱫᱟᱹᱧ ᱜᱚᱴᱟ ᱚᱲᱟᱜ ᱠᱚ ᱥᱮᱸᱜᱮᱞ ᱠᱚ ᱫᱷᱚᱨᱟᱣ ᱠᱟᱫᱟ ᱞᱮ, ᱪᱮᱫ ᱦᱚᱸ ᱵᱟᱹᱱᱩᱜ ᱛᱟᱞᱮ ᱚᱲᱟᱜ ᱨᱮ᱾ ᱫᱤᱭᱮ ᱟᱨ ᱧᱮᱞ ᱫᱟᱹᱧ ᱛᱟᱨᱯᱚᱨᱮ ᱢᱤᱫ ᱜᱷᱟᱹᱲᱤᱡ ᱯᱚᱨᱮ ᱠᱷᱟᱱ ᱜᱮ ᱤᱱᱠᱟᱹ ᱛᱟᱨᱟᱥᱤᱧ ᱛᱮᱜᱮ ᱧᱮᱞ ᱫᱟᱹᱧ ᱢᱤᱪᱷᱤᱞ ᱠᱚ ᱥᱩᱨᱩ ᱠᱟᱫᱟ᱾ ᱟᱪᱪᱷᱟ, ᱱᱚᱣᱟ ᱢᱤᱪᱷᱤᱞ ᱫᱚ ᱚᱠᱚᱭ ᱠᱚ ᱥᱩᱨᱩ ᱠᱟᱫᱟ? ᱴᱤᱮᱢᱥᱤ ᱨᱮᱱ ᱦᱚᱲ᱾ ᱟᱫᱚ ᱡᱟᱦᱟᱸ ᱯᱟᱨᱴᱤ ᱫᱤᱭᱮ ᱚᱱᱟ ᱦᱩᱭᱱᱟ᱾ ᱫᱤᱭᱮ ᱛᱟᱨᱯᱚᱨᱮ ᱛᱷᱟᱱᱟ ᱨᱮᱱ ᱯᱩᱞᱤᱥ ᱠᱚ ᱞᱟᱹᱭᱫᱟ, "ᱱᱚᱣᱟ ᱠᱚᱨᱮ ᱮᱠᱫᱚᱢ ᱟᱞᱚᱵᱤᱱ ᱛᱟᱦᱮᱱᱟ᱾" ᱮᱠᱷᱮᱱ ᱛᱤ ᱛᱮ ᱦᱮᱱᱟᱜ ᱞᱤᱧᱟ, ᱪᱮᱫ ᱦᱚᱸ ᱛᱚ ᱵᱟᱹᱪᱩᱜ ᱛᱟᱹᱞᱤᱧᱟ᱾ ᱚᱲᱮᱡ ᱚᱲᱮᱡ ᱞᱩᱜᱽᱲᱤ ᱦᱚᱸ ᱛᱟᱦᱮᱸ ᱠᱟᱱ ᱛᱟᱹᱞᱤᱧᱟ, ᱪᱮᱫ ᱦᱚᱸ ᱛᱚ ᱞᱩᱜᱽᱲᱤ ᱠᱚᱦᱚᱸ ᱛᱚ ᱵᱟᱝ ᱛᱟᱦᱮᱸ ᱠᱟᱱ ᱛᱟᱹᱞᱤᱧᱟ᱾ ᱦᱚᱲ ᱴᱷᱮᱱ ᱞᱤᱧ ᱠᱚᱭ ᱠᱟᱜ ᱠᱚᱣᱟ᱾ ᱤᱧ ᱢᱟ ᱮᱠᱷᱮᱱ ᱥᱟᱭᱟ ᱛᱤᱧ ᱛᱟᱦᱮᱸ ᱠᱟᱱᱟ, ᱱᱩᱭ ᱜᱤᱫᱽᱨᱟᱹ ᱦᱚᱸ ᱮᱠᱷᱮᱱ ᱟᱱᱰᱟᱨ ᱯᱮᱱᱴ ᱛᱮ ᱛᱟᱦᱮᱸ ᱠᱟᱱᱟᱭ, ᱢᱟᱱᱮ ᱫᱟᱞ ᱠᱟᱛᱮ ᱡᱷᱚᱛᱚ ᱠᱚ ᱨᱮᱡ ᱪᱟᱵᱟ ᱠᱟᱜ ᱞᱤᱧᱟ, ᱪᱮᱫ ᱦᱚᱸ ᱵᱟᱝ ᱛᱟᱦᱮᱸ ᱠᱟᱱ ᱛᱟᱹᱞᱤᱧᱟ ᱦᱚᱲᱢᱚ ᱨᱮ᱾ ᱦᱚᱲ ᱴᱷᱮᱱ ᱠᱚᱭ ᱠᱟᱛᱮ ᱞᱩᱜᱽᱲᱤ ᱞᱟᱯᱚ ᱞᱤᱧ ᱡᱟᱣᱨᱟ ᱠᱮᱫᱟ, ᱡᱟᱣᱨᱟ ᱠᱟᱛᱮ ᱚᱰᱚᱠ ᱮᱱᱟᱞᱤᱧ᱾ ᱛᱟᱨᱯᱚᱨᱮ ᱟᱫᱚ ᱡᱚᱠᱷᱚᱱ ᱟᱨᱚ ᱤᱱᱟᱹ ᱦᱤᱞᱳᱜ ᱛᱤᱠᱤᱱ ᱵᱮᱲᱟ ᱡᱚᱠᱷᱚᱱ ᱠᱚ ᱞᱟᱜᱟᱭᱮᱫ ᱞᱤᱧᱟ, ᱩᱱ ᱥᱚᱢᱚᱭ ᱟᱨᱚ ᱠᱚ ᱢᱮᱛᱟᱞᱤᱧ ᱠᱟᱱᱟ, "ᱵᱟᱜᱟᱜ ᱵᱤᱱ᱾" ᱛᱚᱠᱷᱚᱱ ᱫᱚ ᱟᱫᱚ ᱯᱚᱭᱥᱟ ᱠᱚᱦᱚᱸ ᱵᱟᱹᱞᱤᱧ ᱡᱚᱜᱟᱲ ᱫᱟᱲᱮᱭᱟᱫᱟ, ᱟᱫᱚ ᱪᱤᱠᱟᱹᱭᱟᱞᱤᱧ? ᱫᱤᱭᱮ ᱦᱟᱹᱱᱤ ᱱᱟᱹᱭ ᱯᱚᱭᱥᱟ ᱠᱚᱭ ᱠᱮᱫ ᱠᱚᱣᱟᱞᱤᱧ, 100 ᱴᱟᱠᱟ ᱜᱟᱱ ᱦᱩᱭᱮᱱ ᱛᱮ ᱟᱫᱚ ᱜᱟᱹᱰᱤ ᱵᱷᱟᱲᱟ ᱠᱟᱛᱮ ᱤᱧ ᱢᱟᱢᱟ ᱜᱷᱚᱨ ᱥᱮᱫ ᱞᱤᱧ ᱪᱟᱞᱟᱣ ᱮᱱᱟ᱾ ᱫᱤᱭᱮ ᱚᱱᱛᱮ ᱨᱮᱞᱤᱧ ᱛᱟᱦᱮᱸᱭᱮᱱᱟ, ᱩᱱᱫᱤᱱ 2 ᱪᱟᱸᱫᱚ ᱜᱟᱱ ᱞᱤᱧ ᱛᱟᱦᱮᱸᱭᱮᱱᱟ, ᱪᱟᱵᱤ ᱜᱮ ᱵᱟᱠᱚ ᱮᱢᱟ ᱞᱤᱧᱟ ᱮᱠᱷᱚᱱᱳ ᱯᱚᱨᱡᱚᱱᱛᱚ᱾ ᱟᱡ ᱢᱟᱱᱮ ᱛᱟᱨᱯᱚᱨᱮᱧ ᱢᱮᱛᱟ ᱠᱚ ᱠᱟᱱᱟ, "ᱥᱮᱨ, ᱛᱟᱦᱞᱮ ᱪᱟᱵᱤ ᱫᱮᱱ᱾" ᱟᱫᱚ ᱞᱟᱹᱭ ᱫᱟᱠᱚ, "ᱯᱳᱥᱴᱢᱚᱨᱴᱮᱢ ᱨᱤᱯᱳᱨᱴ ᱟᱨ ᱢᱤᱫᱴᱟᱝ ᱦᱮᱡ ᱦᱚᱪᱚᱱᱟ, ᱛᱟᱨᱯᱚᱨᱮ ᱞᱮ ᱮᱢᱟ ᱯᱮᱭᱟ᱾" ᱚᱸᱰᱮ ᱠᱤ ᱨᱤᱯᱳᱨᱴ ᱵᱚᱞᱮ ᱡᱮᱱᱚ? ᱦᱮᱸ᱾ ᱚᱱᱟ ᱫᱚ ᱪᱮᱫ ᱨᱤᱯᱳᱨᱴ ᱠᱚ ᱞᱟᱹᱭᱟ ᱟᱨ ᱢᱤᱫᱴᱟᱝ ᱯᱚᱨᱮ ᱛᱮ? ᱯᱳᱥᱴᱢᱚᱨᱴᱮᱢ ᱨᱤᱯᱳᱨᱴ᱾ ᱦᱳᱭ, ᱯᱳᱥᱴᱢᱚᱨᱴᱮᱢ ᱨᱤᱯᱳᱨᱴ ᱜᱮ, ᱚᱱᱟ ᱫᱚ ᱚᱱᱮ ᱵᱟᱦᱨᱮ ᱠᱷᱚᱱ ᱡᱟᱦᱟᱸᱴᱟᱜ ᱦᱤᱡᱩᱜᱼᱟ, ᱚᱱᱟ ᱨᱤᱯᱳᱨᱴ ᱦᱮᱡ ᱞᱮᱱᱠᱷᱟᱱ ᱛᱟᱨᱯᱚᱨᱮ ᱠᱚ ᱮᱢᱟ ᱞᱮᱭᱟ ᱪᱟᱵᱤ᱾ ᱫᱤᱭᱮ ᱚᱱᱟ ᱨᱤᱯᱳᱨᱴ ᱦᱚᱸᱛᱚ ᱦᱮᱡ ᱮᱱᱟ 3 ᱪᱟᱸᱫᱚ ᱯᱚᱨᱮ᱾ 3 ᱪᱟᱸᱫᱚ ᱫᱚ ᱢᱟᱱᱮ 1.5 ᱢᱟᱥ ᱨᱮ ᱦᱤᱡᱩᱜᱼᱟ, ᱩᱱᱠᱩ ᱫᱚ 3 ᱪᱟᱸᱫᱚ ᱠᱚ ᱜᱚᱦᱞᱟ ᱠᱮᱫ ᱞᱮᱭᱟ᱾ ᱦᱚᱸ, ᱩᱱᱤ 40-42 ᱫᱤᱱ ᱨᱮᱜᱮ ᱦᱤᱡᱩᱜᱼᱟ᱾ ᱫᱤᱭᱮ ᱠᱚᱨᱮ ᱤᱱᱟᱹ ᱯᱚᱨ ᱠᱷᱟᱱ ᱟᱫᱚ ᱪᱤᱠᱟᱹ ᱠᱮᱫ ᱞᱤᱧᱟ ᱠᱚ? ᱫᱤᱭᱮ ᱛᱮᱦᱮᱧ ᱫᱚ ᱵᱟᱝ ᱜᱟᱯᱟ, ᱜᱟᱯᱟ ᱫᱚ ᱵᱟᱝ ᱢᱮᱭᱟᱝ, ᱟᱡ ᱱᱟᱭ ᱠᱟᱞ, ᱠᱟᱞ ᱱᱟᱭ ᱯᱚᱨᱥᱩ, ᱚᱱᱮ ᱫᱩᱨᱜᱟᱹ ᱯᱩᱡᱟᱹ ᱞᱟᱹᱭ ᱠᱮᱫᱟ ᱠᱚ, ᱫᱩᱨᱜᱟᱹ ᱯᱩᱡᱟᱹ ᱯᱚᱨᱮ ᱪᱟᱵᱤ ᱞᱮ ᱠᱚ ᱮᱢᱟ ᱞᱮᱭᱟ, ᱫᱩᱨᱜᱟᱹ ᱯᱩᱡᱟᱹ ᱯᱚᱨᱮ ᱪᱟᱵᱤ ᱵᱟᱠᱚ ᱮᱢᱟ ᱞᱮᱭᱟ᱾ ᱫᱤᱭᱮ ᱱᱤᱛᱚᱜ ᱞᱟᱹᱭ ᱫᱟᱠᱚ ᱠᱟᱞᱤ ᱯᱩᱡᱟᱹ ᱯᱚᱨ, ᱠᱟᱞᱤ ᱯᱩᱡᱟᱹ ᱯᱚᱨ ᱦᱚᱸ ᱵᱟᱠᱚ ᱮᱢᱟ ᱞᱮᱭᱟ᱾ ᱫᱤᱭᱮ ᱠᱚᱨᱮ ᱞᱮ ᱱᱤᱛᱚᱜ ᱱᱚᱜᱼᱚᱭ ᱱᱩᱱ ᱫᱤᱱ ᱦᱩᱭᱱᱟ, ᱛᱮᱦᱮᱧ ᱦᱚᱸ ᱢᱮᱛᱟ ᱠᱚ ᱠᱟᱹᱱᱟᱹᱧ, ᱞᱟᱹᱭ ᱠᱮᱫᱟ ᱠᱚ 20 ᱛᱟᱹᱨᱤᱠᱷ ᱮᱢᱟ ᱞᱮ, 20 ᱛᱟᱹᱨᱤᱠᱷ ᱦᱚᱸ ᱵᱟᱠᱚ ᱮᱢᱟ ᱞᱮᱭᱟ ᱪᱟᱵᱤ ᱦᱚᱸ᱾ ᱪᱟᱵᱤ ᱡᱚᱠᱷᱚᱱ ᱜᱮᱞᱮ ᱢᱮᱛᱟ ᱠᱚ ᱠᱟᱱᱟ, ᱮᱠᱷᱚᱱ ᱦᱚᱵᱮ ᱱᱤ ᱠᱳᱱᱳ ᱨᱚᱠᱚᱢᱮᱨ ᱪᱟᱵᱤ, ᱯᱚᱨᱮ ᱦᱚᱵᱮ, ᱮᱠᱷᱚᱱ ᱟᱢᱟᱫᱮᱨ ᱵᱟᱝ ᱟᱭᱥᱤ ᱵᱟᱹᱱᱩᱜ ᱮᱭᱟ ᱞᱟᱹᱭ ᱫᱟᱭ᱾ ᱟᱨ ᱡᱚᱠᱷᱚᱱ ᱜᱮ ᱪᱟᱵᱤ ᱠᱚᱭ ᱞᱤᱧ ᱥᱮᱱᱚᱜᱼᱟ, ᱛᱚᱠᱷᱚᱱ ᱜᱮ ᱞᱟᱹᱭᱟ ᱠᱚ ᱪᱟᱵᱤ ᱟᱭᱥᱤ ᱵᱟᱹᱱᱩᱜ ᱮᱭᱟ᱾ ᱟᱨ ᱟᱭᱥᱤ ᱵᱟᱭ ᱛᱟᱦᱮᱱ ᱠᱷᱟᱱ ᱟᱞᱮ ᱫᱚ ᱪᱟᱵᱤ ᱵᱟᱞᱮ ᱮᱢ ᱫᱟᱲᱮᱭᱟᱯᱮᱭᱟ᱾ ᱟᱨ ᱱᱚᱣᱟ ᱨᱮᱫᱚ ᱯᱩᱨᱟᱹ ᱚᱱᱟ, ᱢᱟᱱᱮ, ᱡᱟᱦᱟᱸ ᱞᱩᱴᱯᱟᱴ ᱨᱮᱱᱟᱜ ᱵᱷᱩᱢᱤᱠᱟ ᱫᱚ ᱯᱩᱞᱤᱥ ᱯᱩᱨᱟᱹ ᱥᱟᱯᱳᱨᱴ ᱠᱚ ᱮᱢ ᱠᱟᱜ ᱠᱚᱣᱟ᱾ ᱮᱱᱠᱷᱟᱱ ᱱᱤᱛ ᱚᱠᱟᱨᱮ ᱢᱮᱱᱟᱜ ᱯᱮᱭᱟ? ᱱᱤᱛ ᱫᱚ ᱱᱚᱰᱮ ᱦᱮᱱᱟᱜ ᱞᱮᱭᱟ ᱵᱟᱪᱷᱩᱰᱩᱵᱟᱹ ᱨᱮᱜᱮ᱾ ᱟᱪᱪᱷᱟ, ᱢᱟᱱᱮ ᱚᱱᱟ ᱚᱲᱟᱜ ᱜᱮᱯᱮ ᱴᱷᱤᱠ ᱠᱮᱫᱟ ᱛᱮ ᱚᱱᱟ ᱨᱮᱜᱮ ᱢᱮᱱᱟᱜ ᱯᱮᱭᱟ ᱥᱮ ᱚᱠᱟ ᱞᱮᱠᱟ? ᱵᱟᱝ, ᱚᱸᱰᱮ ᱫᱚ ᱵᱟᱠᱚ ᱪᱟᱞᱟᱣ ᱦᱚᱪᱚ ᱠᱟᱜ ᱞᱮ ᱫᱚ᱾ ᱚ, ᱟᱪᱪᱷᱟ, ᱢᱟᱱᱮ ᱪᱟᱵᱤ ᱜᱮ ᱵᱟᱠᱚ ᱮᱢᱟ ᱞᱮ᱾ ᱟᱪᱪᱷᱟ, ᱛᱟᱦᱞᱮ ᱚᱸᱰᱮ ᱫᱚ ᱵᱟᱠᱚ ᱪᱟᱞᱟᱣ ᱦᱚᱪᱚ ᱟᱯᱮ ᱠᱟᱱᱟ? ᱵᱟᱠᱚ ᱪᱟᱞᱟᱣ ᱦᱚᱪᱚ ᱞᱮ ᱠᱟᱱᱟ᱾ ᱚᱱᱟ ᱡᱟᱦᱟᱸ ᱜᱷᱚᱴᱚᱱᱟ, ᱦᱳᱭ, ᱮᱠᱵᱟᱨᱮ, ᱪᱮᱫ ᱮᱢ ᱞᱟᱹᱭᱮᱫ ᱛᱟᱦᱮᱸᱱᱟ? ᱞᱟᱹᱭᱫᱟᱹᱧ, ᱟᱞᱮᱭᱟᱜ ᱱᱤᱡᱮᱨᱟᱜ ᱚᱲᱟᱜ ᱦᱩᱭ ᱠᱟᱛᱮ ᱪᱟᱵᱤ, ᱚᱛᱷᱚᱪᱚ ᱟᱞᱮᱭᱟᱜ ᱠᱳᱱᱳ ᱫᱳᱥ ᱜᱮ ᱵᱟᱠᱚ ᱧᱟᱢ ᱞᱮᱜᱼᱟ, ᱛᱟ ᱥᱚᱛᱛᱮᱣ ᱪᱟᱵᱤ ᱫᱚ ᱵᱟᱠᱚ ᱮᱢᱟ ᱞᱮ ᱠᱟᱱᱟ᱾ ᱫᱳᱥ ᱛᱟᱦᱮᱱ ᱠᱷᱟᱱ ᱡᱮᱞ ᱞᱮᱯᱮ᱾ ᱚᱱᱟ ᱦᱚᱸᱞᱮ ᱢᱮᱛᱟᱜ ᱠᱚᱣᱟ, ᱫᱳᱥ ᱛᱟᱦᱮᱱ ᱠᱷᱟᱱ ᱡᱮᱞ ᱞᱮᱯᱮ, ᱚᱦᱚᱸ᱾ ᱟᱫᱚ ᱚᱱᱟ ᱨᱤᱯᱳᱨᱴ ᱜᱮ ᱥᱩᱥᱟᱭᱤᱰ ᱨᱤᱯᱳᱨᱴ ᱦᱮᱡ ᱠᱟᱱᱟ, ᱚᱱᱟ ᱫᱚ ᱤᱪᱪᱷᱟᱹ ᱠᱟᱛᱮ ᱵᱚᱫᱢᱟᱥᱤ ᱠᱟᱛᱮ ᱠᱚ ᱱᱚᱝᱠᱟᱭᱮᱫ ᱞᱮᱭᱟ᱾ ᱟᱪᱪᱷᱟ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱚᱸᱰᱮᱱᱟᱜ ᱮᱰᱨᱮᱥ ᱫᱚ ᱪᱮᱫ ᱠᱟᱱᱟ? ᱚᱸᱰᱮᱱᱟᱜ ᱮᱰᱨᱮᱥ ᱫᱚ ᱪᱮᱫ ᱛᱟᱦᱮᱸ ᱠᱟᱱᱟ? ᱵᱟᱪᱷᱩᱰᱩᱵᱟᱹ ᱱᱟᱣᱟ ᱯᱟᱲᱟ᱾ ᱚ, ᱟᱨ ᱱᱤᱛ ᱡᱟᱦᱟᱸ ᱨᱮ ᱢᱮᱱᱟᱜ ᱯᱮᱭᱟ, ᱱᱚᱰᱮᱱᱟᱜ ᱮᱰᱨᱮᱥ ᱫᱚ ᱪᱮᱫ ᱠᱟᱱᱟ? ᱱᱚᱣᱟ ᱫᱚ ᱵᱟᱪᱷᱩᱰᱩᱵᱟᱹ ᱥᱚᱥᱟᱱ ᱯᱟᱲᱟ᱾ ᱟᱪᱪᱷᱟ᱾ ᱱᱚᱰᱮ ᱱᱚᱣᱟ ᱠᱩᱠᱞᱤ ᱨᱟᱠᱟᱵᱼᱟ, 2 ᱪᱟᱸᱫᱚ ᱠᱷᱚᱱ ᱵᱤᱥᱛᱤ ᱦᱩᱭᱮᱱ ᱜᱮᱭᱟ, ᱱᱚᱣᱟ ᱜᱷᱚᱴᱚᱱᱟ ᱫᱟᱵᱟᱣ ᱠᱟᱛᱮ ᱪᱮᱫ ᱞᱮᱠᱟᱨᱮ ᱛᱟᱦᱮᱸᱭᱮᱱᱟ? ᱩᱱᱤ ᱟᱭᱳ ᱦᱚᱲ ᱥᱤᱫᱷᱟᱹ ᱥᱤᱫᱷᱟᱹ ᱟᱨᱳᱯᱮ ᱞᱟᱜᱟᱣᱮᱫᱼᱟ ᱫᱚ ᱴᱤᱮᱢᱥᱤ ᱨᱤᱱ ᱱᱮᱛᱟ ᱠᱟᱱᱟ ᱠᱚ, ᱱᱩᱠᱩ ᱫᱚ ᱴᱤᱮᱢᱥᱤ ᱨᱤᱱ ᱨᱟᱡᱽᱱᱤᱛᱤ ᱦᱚᱲ ᱠᱟᱱᱟ ᱠᱚ᱾ ᱟᱨ ᱩᱱᱤ ᱟᱭᱳ ᱦᱚᱲ ᱦᱚᱸ ᱟᱵᱚ ᱥᱟᱞᱟᱜ ᱱᱚᱝᱠᱟ ᱯᱷᱳᱱ ᱛᱮ ᱨᱚᱯᱚᱲ ᱜᱷᱟᱹᱲᱤᱡ ᱱᱚᱣᱟ ᱦᱚᱸᱭ ᱞᱟᱹᱭᱮᱫᱼᱟ ᱫᱚ ᱱᱩᱠᱩ ᱡᱟᱦᱟᱸᱭ ᱴᱤᱮᱢᱥᱤ ᱱᱮᱛᱟ ᱠᱚ ᱢᱮᱱᱟᱜ ᱠᱚᱣᱟ ᱱᱚᱰᱮ ᱫᱚ, ᱱᱩᱠᱩ ᱟᱞᱮᱭᱟᱜ ᱡᱟᱭᱜᱟ ᱡᱚᱢᱤ ᱠᱚᱵᱽᱡᱟ ᱞᱟᱹᱜᱤᱫ ᱜᱮᱠᱚ ᱱᱚᱝᱠᱟᱭᱮᱫ ᱞᱮᱭᱟ᱾ ᱢᱟᱲᱟᱝ ᱠᱷᱚᱱ ᱦᱚᱸ ᱟᱠᱚᱣᱟᱜ ᱡᱟᱭᱜᱟ ᱡᱚᱢᱤ ᱠᱚᱵᱽᱡᱟ ᱞᱟᱹᱜᱤᱫ ᱩᱱᱠᱩ ᱪᱷᱟᱹᱛᱤᱠ ᱠᱚ ᱵᱟᱨᱚᱢᱵᱟᱨ ᱠᱚ ᱪᱮᱥᱴᱟ ᱟᱠᱟᱫᱼᱟ, ᱠᱮᱥ ᱪᱟᱹᱞᱩ ᱞᱮᱱ ᱜᱮᱭᱟ᱾ ᱢᱮᱱᱠᱷᱟᱱ ᱛᱤᱱᱟᱹᱜ ᱜᱟᱱ ᱪᱷᱟᱹᱛᱤᱠ ᱠᱚ ᱢᱤᱫᱴᱟᱝ ᱥᱟᱱᱛᱟᱲ ᱯᱚᱨᱤᱵᱟᱨ ᱚᱸᱰᱮ ᱠᱷᱚᱱ ᱠᱚ ᱞᱟᱜᱟᱭᱮᱭᱟ ᱢᱮᱱᱛᱮ ᱟᱡᱟᱜ ᱚᱲᱟᱜ ᱥᱟᱢᱱᱟ ᱨᱮ ᱢᱤᱫᱴᱟᱝ ᱠᱚᱝᱠᱟ ᱦᱚᱲᱮ ᱛᱚᱞ ᱜᱚᱡ ᱮᱱᱟ, ᱮᱱᱠᱷᱟᱱ ᱩᱱᱠᱩ ᱥᱤᱫᱷᱟᱹ ᱵᱟᱝ ᱛᱚᱫᱚᱱᱛ ᱠᱟᱛᱮᱫ, ᱵᱟᱝ ᱵᱩᱡᱷᱟᱹᱣ ᱠᱟᱛᱮᱫ, ᱵᱟᱝ ᱯᱩᱞᱤᱥ ᱠᱮᱥ ᱠᱟᱛᱮᱫ ᱪᱮ ᱵᱟᱝ ᱵᱤᱪᱟᱨ ᱵᱤᱢᱚᱨᱥᱚ ᱠᱟᱛᱮᱫ ᱩᱱᱠᱩ ᱥᱤᱫᱷᱟᱹ ᱠᱚ ᱫᱟᱞ ᱞᱟᱜᱟ ᱠᱮᱫ ᱠᱚᱣᱟ, ᱚᱲᱟᱜ ᱠᱚᱠᱚ ᱟᱛᱟᱨ ᱜᱤᱰᱤ ᱠᱟᱫᱟ᱾ ᱢᱮᱱᱠᱷᱟᱱ ᱱᱚᱣᱟ ᱡᱟᱦᱟᱸ ᱜᱷᱚᱴᱚᱱ, ᱱᱚᱣᱟ ᱫᱚ ᱦᱩᱰᱤᱧ ᱜᱷᱚᱴᱚᱱ ᱫᱚ ᱵᱟᱝ ᱠᱟᱱᱟ᱾ 2 ᱪᱟᱸᱫᱚ ᱦᱩᱭᱱᱟ, ᱩᱱᱠᱩ ᱱᱤᱛᱚᱝ ᱦᱚᱸ ᱵᱚᱛᱚᱨ ᱥᱟᱛᱞᱟᱜ ᱢᱮᱱᱟᱜ ᱟᱠᱟᱫ ᱠᱚᱣᱟ᱾ ᱱᱤᱛᱚᱝ ᱦᱚᱸ ᱱᱤᱛᱚᱝ ᱚᱲᱟᱜ ᱵᱟᱝ ᱠᱚ ᱨᱩᱣᱟᱹᱲ ᱫᱟᱲᱮᱭᱟᱜ ᱠᱟᱱᱟ᱾ ᱯᱩᱞᱤᱥ ᱠᱚ ᱢᱮᱛᱟᱭ ᱠᱟᱱᱟ, ᱢᱮᱱᱠᱷᱟᱱ ᱯᱩᱞᱤᱥ ᱱᱩᱠᱩᱣᱟᱜ ᱠᱟᱛᱷᱟ ᱵᱟᱭ ᱟᱸᱡᱚᱢᱮᱜᱼᱟ᱾ ᱢᱮᱱᱠᱷᱟᱱ ᱯᱩᱞᱤᱥ ᱚᱱᱟ ᱰᱮᱰ ᱵᱚᱰᱤ ᱤᱫᱤ ᱠᱟᱛᱮᱫ ᱡᱟᱦᱟᱸ ᱞᱮᱠᱟ ᱯᱳᱥᱴᱢᱚᱨᱴᱚᱢ ᱠᱟᱛᱮᱫ ᱨᱤᱯᱳᱨᱴ ᱦᱚᱸ ᱦᱮᱡ ᱮᱱᱟ, ᱫᱚ ᱚᱱᱟ ᱥᱩᱭᱥᱟᱭᱤᱰ ᱠᱟᱱᱟ ᱢᱮᱱᱛᱮ ᱵᱟᱰᱟᱭᱮᱱᱟ᱾ ᱥᱩᱭᱥᱟᱭᱤᱰ ᱠᱟᱱᱟ ᱵᱟᱰᱟᱭᱮᱱ ᱛᱮ ᱨᱮᱦᱚᱸ ᱱᱤᱛᱚᱝ ᱵᱷᱳᱨ ᱯᱩᱞᱤᱥ ᱩᱱᱠᱩ ᱯᱨᱚᱴᱮᱠᱥᱚᱱ ᱦᱚᱸ ᱵᱟᱭ ᱮᱢᱟ ᱠᱚ ᱠᱟᱱᱟ, ᱪᱮ ᱩᱱᱠᱩᱣᱟᱜ ᱠᱟᱛᱷᱟ ᱦᱚᱸ ᱵᱟᱭ ᱟᱸᱡᱚᱢᱮᱜᱼᱟ, ᱚᱸᱰᱮ ᱦᱮᱡ ᱦᱚᱸ ᱵᱟᱭ ᱦᱮᱡ ᱦᱚᱪᱚ ᱟᱠᱚ ᱠᱟᱱᱟ᱾ ᱡᱩᱫᱤ ᱯᱮ ᱦᱤᱡᱩᱜᱼᱟ, ᱢᱮᱱᱠᱷᱟᱱ ᱢᱟᱨᱟᱝ ᱠᱮᱥ ᱤᱧ ᱮᱢᱟ ᱯᱮᱭᱟ, ᱱᱚᱝᱠᱟᱱ ᱫᱷᱚᱢᱚᱠ ᱮ ᱮᱢᱟ ᱠᱚ ᱠᱟᱱᱟ᱾ ᱢᱮᱱᱠᱷᱟᱱ ᱩᱱᱠᱩ ᱯᱚᱨᱤᱵᱟᱨ ᱱᱤᱛᱚᱝ ᱵᱷᱳᱨ ᱵᱟᱝ ᱠᱚ ᱵᱟᱲᱟᱭ ᱫᱟᱲᱮᱭᱟᱜ ᱠᱟᱱᱟ ᱫᱚ ᱟᱞᱮ ᱛᱤᱥ ᱮᱱᱟᱝ ᱟᱞᱮ ᱚᱲᱟᱜ ᱞᱮ ᱨᱩᱣᱟᱹᱲ ᱫᱟᱲᱮᱭᱟᱜᱼᱟ᱾ ᱫᱤᱥᱚᱢ ᱯᱷᱩᱨᱜᱟᱹᱞ ᱮᱱᱟ, 75 ᱥᱟᱞ ᱦᱩᱭᱱᱟ, ᱢᱮᱱᱠᱷᱟᱱ ᱟᱵᱚ ᱚᱠᱟ ᱨᱮᱵᱚ ᱯᱷᱩᱨᱜᱟᱹᱞ ᱟᱠᱟᱱᱟ? ᱱᱚᱝᱠᱟᱱ ᱜᱷᱚᱴᱚᱱᱟ ᱵᱟᱨᱚᱢᱵᱟᱨ ᱥᱟᱢᱱᱟ ᱛᱮ ᱦᱤᱡᱩᱜ ᱠᱟᱱᱟ᱾ ᱚᱠᱟ ᱨᱮᱠᱚ ᱫᱟᱞ ᱦᱚᱪᱚᱭᱮᱱᱟ, ᱚᱠᱟ ᱨᱮᱠᱚ ᱯᱷᱟᱭᱨᱤᱝ ᱦᱚᱪᱚᱭᱮᱱᱟ, ᱚᱠᱟᱨᱮ ᱚᱠᱚᱭ ᱦᱟᱥᱟᱭ ᱨᱮᱡ ᱦᱚᱪᱚᱭᱮᱱᱟ, ᱱᱮᱛᱟ ᱠᱚᱣᱟᱜ ᱠᱟᱨᱱᱟᱢᱟ ᱛᱟᱦᱮᱱ ᱠᱟᱱᱟ ᱚᱱᱟ ᱥᱟᱞᱟᱜ᱾ ᱢᱮᱱᱠᱷᱟᱱ ᱱᱚᱝᱠᱟᱱ ᱜᱷᱚᱴᱚᱱᱟ ᱵᱟᱨᱚᱢᱵᱟᱨ ᱥᱟᱢᱱᱟ ᱛᱮ ᱦᱤᱡᱩᱜ ᱠᱟᱱᱟ᱾ ᱪᱮᱫ ᱱᱚᱰᱮ ᱠᱩᱠᱞᱤ ᱦᱤᱡᱩᱜᱼᱟ, ᱪᱮᱫ ᱟᱵᱚ ᱵᱚ ᱯᱷᱩᱨᱜᱟᱹᱞ ᱟᱠᱟᱱᱟ? ᱪᱮᱫ ᱟᱵᱚ ᱪᱮᱛᱟᱱ ᱨᱮ ᱱᱚᱝᱠᱟ ᱵᱟᱨᱚᱢᱵᱟᱨ ᱵᱟᱲᱟᱭ ᱠᱟᱛᱮᱫ ᱜᱮ ᱦᱩᱭᱩᱜ ᱠᱟᱱᱟ? ᱟᱵᱚᱨᱮᱱ ᱢᱟᱨᱟᱝ ᱢᱟᱨᱟᱝ ᱦᱚᱲ ᱠᱚ ᱵᱮᱱᱟᱣ ᱮᱱᱟ, ᱢᱟᱨᱟᱝ ᱢᱟᱨᱟᱝ ᱠᱤᱥᱟᱹᱬ ᱮᱱᱟ ᱠᱚ, ᱱᱮᱛᱟ ᱢᱚᱱᱛᱨᱤ ᱮᱱᱟ ᱠᱚ, ᱚᱱᱟ ᱡᱷᱟᱲᱜᱨᱟᱢ ᱠᱷᱚᱱ ᱜᱮ ᱵᱤᱨ ᱵᱟᱦᱟ ᱱᱤᱛᱚᱝ ᱢᱤᱱᱤᱥᱴᱚᱨ ᱢᱮᱱᱟᱜ ᱟᱠᱟᱫᱮᱭᱟ᱾ ᱢᱮᱱᱠᱷᱟᱱ ᱱᱩᱱᱟᱹᱝ ᱡᱚ ᱟᱵᱚ ᱞᱟᱦᱟᱱᱛᱤᱭᱮᱱᱟ ᱵᱚ, ᱟᱵᱚᱣᱟᱜ ᱧᱩᱛᱩᱢ ᱛᱮ ᱩᱱᱟᱹᱝ ᱠᱚ ᱨᱟᱡᱽᱱᱤᱛᱤᱭᱮᱫᱼᱟ, ᱢᱮᱱᱠᱷᱟᱱ ᱟᱵᱚ ᱫᱚ ᱜᱨᱟᱣᱩᱱᱰ ᱨᱮ ᱱᱚᱝᱠᱟ ᱠᱚ ᱱᱟᱦᱟᱪᱟᱨᱮᱫ ᱵᱚᱱᱟ ᱪᱷᱟᱹᱛᱤᱠ ᱠᱚ᱾ ᱡᱩᱫᱤ ᱱᱩᱠᱩ ᱯᱚᱨᱤᱵᱟᱨ ᱱᱮᱭᱟᱭ ᱵᱟᱝ ᱠᱚ ᱧᱟᱢᱟ, ᱢᱮᱱᱠᱷᱟᱱ ᱫᱚ ᱜᱚᱱᱚᱛᱚᱱᱛᱨᱚ ᱥᱟᱥᱚᱱ ᱯᱨᱚᱛᱤ ᱟᱹᱫᱤᱵᱟᱹᱥᱤ ᱠᱚᱣᱟᱜ ᱯᱟᱹᱛᱭᱟᱹᱣ ᱪᱟᱵᱟᱜᱼᱟ ᱟᱨ ᱜᱚᱱᱚᱛᱚᱱᱛᱨᱚ ᱠᱚ ᱛᱷᱟᱹᱭᱟᱹ ᱜᱤᱰᱤᱭᱟ᱾ ᱱᱚᱣᱟ ᱜᱷᱚᱴᱚᱱ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ ᱟᱨ ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ ᱫᱚ ᱟᱵᱚ ᱥᱟᱞᱟᱜ ᱱᱚᱜᱼᱚ ᱱᱚᱝᱠᱟᱱ ᱱᱟᱦᱟᱪᱟᱨ ᱦᱩᱭᱩᱜ ᱠᱟᱱᱟ ᱢᱮᱱᱛᱮ᱾